ᱡᱚᱦᱟᱨ, ᱤᱧ ᱜᱟᱱᱚ ᱥᱚᱨᱮᱱ, ᱥᱟᱱᱛᱟᱲᱤ ᱥᱯᱮᱥᱟᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱧᱮᱞᱟᱵᱚᱱ ᱛᱮᱦᱮᱧᱟᱜ ᱠᱷᱚᱵᱚᱨ ᱠᱚ᱾ ᱨᱟᱢᱜᱚᱲ D.El.Ed college Santali ᱢᱤᱰᱤᱭᱟᱢ ᱨᱮᱱ ᱯᱟᱹᱴᱷᱩᱣᱟᱹ ᱠᱚᱣᱟᱜ ᱵᱤᱰᱟᱹᱣ ᱪᱟᱞᱟᱜ ᱠᱟᱱᱟ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱡᱮᱞᱟ ᱨᱮᱱᱟᱜ ᱡᱷᱟᱲᱜᱨᱟᱢ ᱚᱥᱳᱠ ᱵᱤᱫᱽᱫᱟᱯᱤᱴ ᱦᱟᱭ ᱥᱠᱩᱞ ᱨᱮ᱾ ᱢᱮᱱᱠᱷᱟᱱ ᱩᱱᱠᱩ ᱯᱟᱹᱴᱷᱩᱣᱟᱹ ᱜᱤᱫᱽᱨᱟᱹ ᱠᱚᱣᱟᱜ ᱠᱩᱠᱞᱤ ᱥᱟᱠᱟᱢ ᱡᱟᱦᱟᱸ ᱢᱮᱱᱟᱜ ᱠᱟᱫᱟ, ᱚᱱᱟ ᱥᱟᱱᱛᱟᱲᱤ ᱯᱟᱹᱨᱥᱤ ᱚᱞᱪᱤᱠᱤ ᱛᱮ ᱵᱟᱝ ᱦᱩᱭ ᱠᱟᱛᱮ ᱵᱟᱝᱞᱟ ᱞᱤᱯᱤ ᱟᱨ ᱵᱟᱝᱞᱟ ᱟᱲᱟᱝ ᱛᱮᱠᱚ ᱮᱢ ᱠᱟᱫ ᱠᱚᱣᱟ, ᱡᱟᱦᱟᱸ ᱠᱷᱟᱹᱛᱤᱨ ᱯᱟᱹᱴᱷᱩᱣᱟᱹ ᱛᱟᱞᱟᱨᱮ ᱟᱹᱰᱤ ᱮᱴᱠᱮᱴᱚᱬᱮ ᱥᱤᱨᱡᱟᱹᱣ ᱟᱠᱟᱱᱟ᱾ ᱠᱤᱪᱷᱩ ᱫᱤᱱ ᱢᱟᱲᱟᱝ ᱜᱮ ᱵᱟᱝᱜᱟᱞ ᱯᱚᱱᱚᱛ ᱨᱮ ᱯᱟᱨᱚᱢᱱᱟ ᱵᱤᱮᱰ ᱯᱟᱹᱴᱷᱩᱣᱟᱹ ᱠᱚᱣᱟᱜ ᱵᱤᱰᱟᱹᱣ, ᱡᱟᱦᱟᱸ ᱨᱮ ᱟᱭᱢᱟ ᱯᱟᱴᱷᱚᱠ ᱯᱟᱴᱷᱚᱠᱤᱭᱟᱹ ᱜᱮ ᱢᱮᱱᱫᱚ ᱥᱟᱱᱟᱢ ᱜᱟᱛᱟᱠ ᱨᱤᱱ ᱯᱟᱴᱷᱚᱠ ᱯᱟᱴᱷᱚᱠᱤᱭᱟᱹ ᱜᱮ ᱚᱱᱟ ᱵᱤᱰᱟᱹᱣ ᱨᱮ ᱫᱟᱣ ᱠᱚ ᱦᱟᱛᱟᱣ ᱞᱮᱫᱼᱟ᱾ ᱟᱨ ᱚᱱᱠᱟ ᱞᱮᱠᱟ ᱜᱮ ᱯᱚᱥᱪᱤᱢ ᱵᱟᱝᱞᱟ ᱨᱮᱱᱟᱜ ᱡᱷᱟᱲᱜᱨᱟᱢ ᱡᱮᱞᱟ ᱨᱮᱱᱟᱜ ᱨᱟᱢᱜᱚᱲ ᱰᱤᱮᱰ ᱠᱚᱞᱮᱡᱽ ᱨᱤᱱ ᱯᱟᱹᱴᱷᱩᱣᱟᱹ ᱠᱚ, ᱡᱟᱦᱟᱸ ᱫᱚ ᱯᱳᱭᱞᱳ ᱪᱟᱱᱟᱪ ᱠᱷᱚᱱ ᱮᱛᱚᱦᱚᱵ ᱠᱟᱛᱮ 12 ᱪᱟᱱᱟᱪ ᱦᱟᱹᱵᱤᱡ ᱥᱟᱱᱛᱟᱲᱤ ᱛᱮᱠᱚ ᱥᱮᱪᱮᱫ ᱞᱮᱱᱟ, ᱟᱨ ᱩᱱᱠᱩ ᱯᱟᱹᱴᱷᱩᱣᱟᱹ ᱜᱮ ᱟᱠᱚᱣᱟᱜ ᱰᱤᱜᱽᱨᱤ ᱦᱟᱹᱥᱤᱞ ᱞᱟᱹᱜᱤᱫ ᱢᱮᱱᱫᱚ ᱰᱤᱮᱞᱮᱰ ᱠᱚᱨᱟᱣ ᱞᱟᱹᱜᱤᱫ ᱡᱷᱟᱲᱜᱨᱟᱢ ᱡᱮᱞᱟ ᱨᱮᱱᱟᱜ ᱰᱤᱮᱞᱮᱰ ᱠᱚᱞᱮᱡᱽ ᱨᱮᱠᱚ ᱥᱮᱪᱮᱫᱚᱜ ᱠᱟᱱ ᱛᱟᱦᱮᱸ ᱠᱟᱱᱟ, ᱡᱟᱦᱟᱸ ᱫᱚ ᱥᱟᱱᱛᱟᱲᱤ ᱯᱟᱹᱨᱥᱤ ᱥᱮ ᱥᱟᱱᱛᱟᱲᱤ ᱟᱲᱟᱝ ᱛᱮᱜᱮ ᱥᱮᱪᱮᱫ ᱦᱚᱨᱟ ᱠᱷᱚᱱ ᱮᱛᱚᱦᱚᱵ ᱠᱟᱛᱮ ᱚᱞ ᱵᱮᱞ ᱠᱚᱦᱚᱸ ᱦᱩᱭᱩᱜ ᱠᱟᱱ ᱛᱟᱦᱮᱸ ᱠᱟᱱᱟ᱾ ᱟᱨ ᱩᱱᱠᱩ ᱯᱟᱹᱴᱷᱩᱣᱟᱹ ᱜᱤᱫᱽᱨᱟᱹ ᱠᱚᱣᱟᱜ ᱜᱮ ᱡᱟᱦᱟᱸᱭ ᱫᱚ ᱫᱚᱥᱟᱨ ᱥᱮᱢᱤᱥᱴᱟᱨ ᱨᱮ ᱢᱮᱱᱟᱜ ᱠᱚᱣᱟ, ᱩᱱᱠᱩᱣᱟᱜ ᱵᱤᱰᱟᱹᱣ ᱮᱛᱚᱦᱚᱵ ᱟᱠᱟᱱᱟ ᱡᱷᱟᱲᱜᱨᱟᱢ ᱚᱥᱳᱠ ᱵᱤᱫᱽᱫᱟᱯᱤᱴ ᱦᱟᱭ ᱥᱠᱩᱞ ᱨᱮ᱾ ᱵᱟᱰᱟᱭ ᱟᱠᱟᱱᱟ ᱵᱟᱝᱢᱟ ᱩᱱᱠᱩ ᱯᱟᱹᱴᱷᱩᱣᱟᱹ ᱠᱚᱫᱚ ᱥᱟᱱᱛᱟᱲᱤ ᱛᱮᱠᱚ ᱥᱮᱪᱮᱫ ᱞᱮᱱᱟ ᱥᱮ ᱟᱯᱱᱟᱨᱟᱜ ᱡᱟᱱᱟᱢ ᱯᱟᱹᱨᱥᱤ ᱛᱮ ᱦᱩᱰᱤᱧ ᱵᱤᱫᱟᱹᱞ ᱠᱷᱚᱱ ᱜᱮᱠᱚ ᱥᱮᱪᱮᱫ ᱦᱮᱡ ᱞᱮᱱᱟ᱾ ᱢᱮᱱᱠᱷᱟᱱ ᱱᱤᱛ ᱢᱤᱫ ᱦᱟᱦᱟᱲᱟᱜ ᱪᱤᱛᱟᱹᱨ ᱧᱮᱞ ᱧᱟᱢᱚᱜ ᱠᱟᱱᱟ ᱩᱱᱠᱩᱣᱟᱜ ᱵᱤᱰᱟᱹᱣ ᱢᱩᱫᱽᱨᱮ᱾ ᱪᱮᱫᱟᱜ ᱵᱟᱝᱢᱟ ᱟᱠᱚᱣᱟᱜ ᱡᱟᱱᱟᱢ ᱯᱟᱹᱨᱥᱤ ᱛᱮ ᱠᱩᱠᱞᱤ ᱥᱟᱠᱟᱢ ᱵᱟᱝ ᱦᱩᱭ ᱠᱟᱛᱮᱫ ᱵᱟᱝᱞᱟ ᱞᱤᱯᱤ ᱛᱮ ᱦᱩᱭ ᱟᱠᱟᱱᱟ᱾ ᱜᱚᱲ ᱰᱤᱮᱞᱮᱰ ᱠᱚᱞᱮᱡᱽ ᱠᱷᱚᱱᱟᱜ᱾ ᱱᱚᱰᱮ ᱫᱚ ᱪᱮᱫ ᱦᱩᱭᱩᱜ ᱠᱟᱱ ᱛᱟᱯᱮᱭᱟ? ᱱᱚᱰᱮ ᱫᱚ ᱟᱞᱮ ᱰᱤᱮᱞᱮᱰ ᱯᱟᱨᱴ 2 ᱨᱮ ᱮᱠᱡᱟᱢ ᱦᱩᱭᱩᱜ ᱠᱟᱱ ᱛᱟᱞᱮᱭᱟ, ᱚᱱᱟ ᱮᱠᱡᱟᱢ ᱜᱮᱞᱮ ᱮᱢ ᱮᱫᱟ᱾ ᱠᱩᱠᱞᱤ ᱥᱟᱠᱟᱢ ᱠᱚ ᱪᱮᱫ ᱞᱮᱠᱟ ᱦᱮᱡ ᱟᱠᱟᱱᱟ? ᱠᱩᱠᱞᱤ ᱥᱟᱠᱟᱢ ᱠᱚᱫᱚ ᱪᱤᱠᱤ ᱛᱮᱫᱚ ᱵᱟᱝ ᱦᱮᱡ ᱟᱠᱟᱱ ᱛᱟᱞᱮᱭᱟ, ᱵᱟᱝᱞᱟ ᱚᱠᱠᱷᱚᱨ ᱛᱮᱜᱮ ᱠᱚ ᱠᱩᱠᱞᱤ ᱠᱚᱫᱚ ᱦᱮᱡ ᱟᱠᱟᱱ ᱛᱟᱞᱮᱭᱟ᱾ ᱟᱫᱚ ᱵᱟᱝᱞᱟ ᱚᱠᱠᱷᱚᱨ ᱛᱮ ᱪᱤᱠᱤ ᱠᱚ ᱦᱮᱡ ᱟᱠᱟᱱ ᱛᱟᱞᱮ ᱛᱮ ᱵᱟᱝᱞᱮ ᱵᱩᱡᱽ ᱫᱟᱲᱮᱭᱟᱜ ᱠᱟᱱᱟ᱾ ᱟᱞᱮ ᱫᱚ ᱡᱮᱦᱮᱛᱩ ᱪᱟᱱᱟᱪ 1 ᱠᱷᱚᱱᱟᱜ 12 ᱪᱟᱱᱟᱪ ᱫᱷᱟᱹᱵᱤᱡ ᱜᱮ ᱟᱞᱮ ᱫᱚ ᱥᱟᱱᱛᱟᱲ ᱛᱮ ᱥᱮ ᱪᱤᱠᱤ ᱛᱮᱜᱮ ᱚᱞ ᱯᱟᱲᱦᱟᱣ ᱦᱮᱡ ᱟᱠᱟᱱᱟᱞᱮ᱾ ᱟᱫᱚ ᱵᱟᱝᱞᱟ ᱚᱠᱠᱷᱚᱨ ᱫᱚ ᱵᱟᱝᱞᱮ ᱵᱩᱡᱽ ᱫᱟᱲᱮᱭᱟᱜ ᱠᱟᱱᱟ ᱟᱨ ᱪᱮᱫ᱾ ᱛᱤᱱᱟᱹᱜ ᱟᱯᱮ ᱮᱴᱠᱮᱴᱚᱬᱮ ᱥᱤᱨᱡᱟᱹᱜ ᱠᱟᱱᱟ? ᱮᱴᱠᱮᱴᱚᱬᱮ ᱟᱹᱰᱤ ᱟᱭᱢᱟ ᱜᱮ ᱥᱤᱨᱡᱟᱹᱜ ᱠᱟᱱᱟ, ᱡᱮᱦᱮᱛᱩ ᱟᱫᱚ ᱵᱟᱝᱞᱟ ᱛᱮ ᱦᱮᱡ ᱟᱠᱟᱱᱟ ᱠᱩᱠᱞᱤ ᱠᱚ, ᱟᱫᱚ ᱚᱱᱟ ᱠᱚ ᱵᱟᱝᱞᱮ ᱵᱩᱡᱽ ᱫᱟᱲᱮᱭᱟᱜ ᱠᱟᱱᱟ ᱠᱤᱪᱷᱩ ᱠᱤᱪᱷᱩ ᱟᱹᱲᱟᱹ ᱫᱚ, ᱟᱨ ᱞᱟᱹᱭ ᱞᱮᱠᱷᱟᱱ ᱫᱚ ᱟᱭᱢᱟ ᱜᱮ ᱵᱟᱝᱞᱮ ᱵᱩᱡᱽ ᱫᱟᱲᱮᱭᱟᱜ ᱠᱟᱱᱟ᱾ ᱟᱫᱚ ᱢᱤᱫᱴᱟᱝ ᱴᱨᱟᱱᱥᱞᱮᱴᱟᱨ ᱠᱚ ᱵᱷᱮᱡᱟ ᱟᱠᱟᱫᱮᱭᱟ, ᱟᱫᱚ ᱩᱱᱤ ᱜᱮᱞᱮ ᱠᱩᱞᱤᱭᱮ ᱠᱟᱱᱟ ᱡᱮ ᱱᱚᱣᱟ ᱫᱚ ᱪᱮᱫ ᱠᱟᱱᱟ, ᱟᱫᱚ ᱩᱱᱤ ᱚᱱᱟᱭ ᱢᱮᱛᱟᱞᱮ ᱠᱟᱱᱟ᱾ ᱟᱨ ᱟᱞᱮ ᱡᱟᱦᱟᱸ ᱡᱮ SAQ ᱠᱚ, ᱟᱞᱮ ᱢᱟ ᱠᱟᱛᱷᱟ ᱛᱮᱜᱮ ᱛᱚ ᱚᱞ ᱦᱩᱭᱩᱜᱼᱟ, ᱟᱫᱚ ᱡᱮᱦᱮᱛᱩ ᱵᱟᱝᱞᱟ ᱛᱮ ᱚᱞ ᱢᱮᱱᱟᱜ ᱠᱷᱟᱹᱛᱤᱨ ᱟᱞᱮ ᱫᱚ ᱚᱱᱟ ᱠᱚᱫᱚ ᱢᱟᱱᱮ ᱟᱞᱮ ᱱᱤᱡᱮᱛᱮ ᱴᱨᱟᱱᱥᱞᱮᱴ ᱠᱟᱛᱮᱫ ᱫᱚ ᱢᱟᱱᱮ ᱚᱞ ᱠᱚ ᱢᱟᱱᱮ ᱟᱭᱢᱟ ᱚᱠᱛᱚ ᱜᱮ ᱦᱟᱛᱟᱣ ᱮᱫᱟ, ᱟᱨ ᱪᱮᱫ ᱮᱴᱠᱮᱴᱚᱬᱮᱜ ᱠᱟᱱᱟᱞᱮ ᱚᱞ ᱠᱚ᱾ ᱡᱟᱦᱟᱸ ᱠᱷᱟᱹᱛᱤᱨ ᱯᱟᱹᱴᱷᱩᱣᱟᱹ ᱛᱟᱞᱟᱨᱮ ᱥᱤᱨᱡᱟᱹᱣ ᱟᱠᱟᱱᱟ ᱟᱹᱰᱤ ᱮᱴᱠᱮᱴᱚᱬᱮ᱾ ᱟᱹᱞᱤᱧ ᱫᱚ ᱥᱟᱱᱛᱤᱱᱤᱠᱮᱛᱚᱱ ᱠᱷᱚᱱ ᱞᱤᱧ ᱦᱮᱡ ᱟᱠᱟᱱᱟ᱾ ᱟᱪᱪᱷᱟ, ᱱᱚᱰᱮ ᱦᱮᱡ ᱠᱟᱛᱮ ᱡᱟᱦᱟᱸ ᱜᱤᱫᱽᱨᱟᱹ ᱠᱚᱣᱟᱜ ᱟᱱᱟᱴ ᱥᱤᱨᱡᱟᱹᱣ ᱟᱠᱟᱱᱟ ᱡᱮ ᱵᱟᱝᱞᱟ ᱠᱩᱠᱞᱤ ᱥᱟᱠᱟᱢ ᱚᱱᱟ ᱚᱞᱪᱤᱠᱤ ᱛᱮ ᱦᱩᱭ ᱛᱟᱦᱮᱸ ᱠᱟᱛᱮ ᱛᱟᱦᱮᱸ ᱞᱮᱱᱟ, ᱚᱱᱟ ᱵᱟᱠᱷᱨᱟ ᱛᱮ ᱟᱹᱵᱤᱱ ᱛᱤᱱᱟᱹᱜ ᱜᱚᱲᱚ ᱠᱚ ᱮᱢ ᱫᱟᱲᱮᱭᱟᱠᱚ ᱠᱟᱱᱟ ᱵᱤᱱ? ᱟᱫᱚ ᱜᱚᱲᱚ ᱫᱚ ᱡᱚᱛᱷᱮᱥᱴᱚ ᱜᱮᱞᱤᱧ ᱜᱚᱲᱚ ᱟᱠᱚ ᱠᱟᱱᱟ᱾ ᱟᱫᱚ ᱩᱪᱤᱛ ᱛᱟᱦᱮᱸ ᱠᱟᱱᱟ ᱡᱮ ᱱᱚᱣᱟ ᱫᱚ ᱟᱠᱚ ᱡᱮᱦᱮᱛᱩ ᱥᱟᱱᱛᱟᱞᱤ ᱢᱤᱰᱤᱭᱟᱢ ᱚᱞᱪᱤᱠᱤ ᱛᱮᱜᱮ ᱠᱚ ᱯᱟᱲᱦᱟᱣ ᱟᱠᱟᱱᱟ, ᱚᱱᱟ ᱦᱩᱭ ᱩᱛᱟᱹᱨ ᱞᱮᱱᱠᱷᱟᱱ ᱫᱚ ᱱᱟᱯᱟᱭ ᱠᱚᱜᱼᱟ᱾ ᱛᱟᱦᱚᱞᱮ ᱱᱚᱝᱠᱟ ᱦᱮᱡ ᱠᱟᱛᱮ ᱯᱚᱨᱤᱠᱠᱷᱟ ᱦᱚᱞ ᱨᱮ ᱢᱤᱫᱴᱟᱝ ᱴᱟᱭᱤᱢ ᱳᱭᱮᱥᱴ ᱨᱮᱱᱟᱜ ᱵᱮᱯᱟᱨ ᱦᱚᱸ ᱢᱮᱱᱟᱜᱼᱟ᱾ ᱦᱮᱸ, ᱢᱤᱫᱴᱟᱝ ᱞᱟᱹᱭ ᱠᱟᱛᱮ ᱵᱩᱡᱷᱟᱹᱣ, ᱵᱟᱝᱞᱟ ᱛᱮ ᱚᱞ ᱦᱮᱱᱟᱜᱼᱟ ᱥᱮ ᱤᱝᱨᱮᱡᱤ ᱛᱮ ᱦᱮᱱᱟᱜᱼᱟ, ᱥᱟᱱᱛᱟᱲᱤ ᱵᱷᱟᱨᱥᱮᱱ ᱟᱨ ᱚᱞᱪᱤᱠᱤ ᱛᱮ ᱛᱟᱦᱮᱸ ᱞᱮᱱᱠᱷᱟᱱ ᱟᱫᱚ ᱱᱩᱠᱩᱣᱟᱜ ᱡᱟᱦᱟᱱᱟᱜ ᱚᱱᱠᱟᱱ ᱟᱱᱟᱴ ᱦᱚᱸ ᱵᱟᱝ ᱛᱟᱦᱮᱸ ᱠᱚᱜᱼᱟ, ᱠᱩᱠᱞᱤ ᱦᱚᱸ ᱵᱟᱝ ᱛᱟᱦᱮᱸ ᱠᱚᱜ ᱛᱟᱠᱚᱣᱟ᱾ ᱱᱚᱣᱟ ᱴᱟᱭᱤᱢ ᱢᱚᱫᱽᱫᱷᱮ ᱟᱠᱚ ᱠᱤ ᱢᱮᱠᱟᱯ ᱫᱟᱲᱮᱭᱟᱜ ᱠᱟᱱᱟ ᱠᱚ? ᱢᱚᱴᱟᱢᱩᱴᱤ ᱢᱮᱠᱟᱯ ᱫᱚᱠᱚ ᱢᱮᱠᱟᱯ ᱮᱫᱟ᱾ ᱟᱫᱚ ᱦᱚᱲ ᱜᱤᱫᱽᱨᱟᱹ ᱠᱟᱱᱟ ᱠᱚ ᱛᱚ, ᱮᱠᱷᱮᱱ ᱥᱟᱱᱛᱟᱲ ᱜᱤᱫᱽᱨᱟᱹ ᱦᱚᱛᱮᱡ ᱛᱮ, ᱠᱤᱱᱛᱩ ᱮᱴᱟᱜ ᱞᱮᱝᱜᱩᱭᱮᱡᱽ ᱨᱮᱱ ᱜᱤᱫᱽᱨᱟᱹ ᱠᱷᱟᱱ ᱫᱚ ᱟᱹᱰᱤ ᱮᱴᱟᱜ ᱛᱮᱫ ᱜᱮ ᱡᱷᱟᱢᱮᱞᱟ ᱨᱮᱠᱚ ᱯᱟᱲᱟᱣ ᱠᱚᱜᱼᱟ᱾ ᱟᱫᱚ ᱥᱟᱱᱛᱟᱲ ᱜᱤᱫᱽᱨᱟᱹ ᱦᱚᱛᱮᱡ ᱛᱮ ᱩᱱᱟᱹᱜ ᱟᱱᱟᱴ ᱫᱚ ᱵᱟᱝ ᱦᱩᱭᱩᱜ ᱠᱟᱱᱟ, ᱮᱱᱛᱮ ᱨᱮᱦᱚᱸ ᱦᱩᱭᱩᱜ ᱠᱟᱱ ᱜᱮᱭᱟ᱾ ᱢᱤᱫ ᱵᱟᱨ ᱫᱚ ᱡᱮᱢᱚᱱ ᱵᱟᱝᱞᱟ ᱫᱚ ᱯᱟᱲᱦᱟᱣ ᱜᱮ ᱵᱟᱠᱚ ᱯᱟᱲᱦᱟᱭᱟ, ᱱᱩᱠᱩ ᱫᱚ ᱯᱩᱨᱟᱹ ᱯᱷᱩᱞᱞᱤ ᱢᱤᱰᱤᱭᱟᱢ ᱨᱮᱱ ᱠᱟᱱᱟ ᱠᱚ ᱛᱚ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱚᱱᱟ ᱤᱫᱤ ᱠᱟᱛᱮᱫ ᱜᱮ ᱯᱟᱹᱴᱷᱩᱣᱟᱹ ᱠᱚ ᱫᱟᱹᱵᱤ ᱠᱚ ᱫᱚᱦᱚ ᱟᱠᱟᱫᱼᱟ, ᱵᱟᱝᱢᱟ ᱵᱟᱝᱞᱟ ᱟᱲᱟᱝ ᱥᱮ ᱵᱟᱝᱞᱟ ᱞᱤᱯᱤ ᱛᱮ ᱠᱩᱠᱞᱤ ᱥᱟᱠᱟᱢ ᱵᱟᱝ ᱦᱩᱭ ᱠᱟᱛᱮᱫ ᱥᱟᱱᱛᱟᱲᱤ ᱯᱟᱹᱨᱥᱤ ᱥᱮ ᱚᱞ ᱪᱤᱠᱤ ᱟᱠᱷᱚᱨ ᱛᱮ ᱠᱩᱠᱞᱤ ᱥᱟᱠᱟᱢ ᱮᱢ ᱨᱮᱱᱟᱜ ᱵᱚᱱᱫᱮᱡ ᱦᱟᱛᱟᱣ ᱦᱩᱭᱩᱜ ᱢᱟ ᱢᱮᱱᱛᱮ ᱦᱚᱸᱠᱚ ᱫᱟᱹᱵᱤ ᱟᱠᱟᱫᱼᱟ᱾ বাংলাতে প্রশ্নপত্র হয়েছে। আমাদের এখানে ঝাড়গ্রাম জেলাতে দুটো সেন্টারের মধ্যে অশোক বিদ্যাপীঠ সেন্টারে সাঁওতালি মিডিয়াম ছাত্রছাত্রীরা পরীক্ষা দিচ্ছে। আমি কালকে প্রায় ঘন্টাখানেক ওখানে ছিলাম এবং আমি নিজে দেখেছি যে ট্রান্সলেটার বোর্ড যাকে নিয়োগ করেছে, সেই ট্রান্সলেটার অত্যন্ত দক্ষতার সঙ্গে ওগুলোকে সাঁওতালি মিডিয়ামে, সাঁওতালি ভাষাতে বা অনুবাদ করে দিচ্ছিলেন। ফলে ছাত্রছাত্রীদের লিখতে খুব একটা অসুবিধা হয়নি। আমি সেটা নিজে দাঁড়িয়ে থেকে দেখেছি। ওরা ভালোই পরীক্ষা দিচ্ছে। তবে একটা দাবি আপনাদের যেটা আছে যে সাঁওতালি মিডিয়ামেই যাতে প্রশ্নপত্র তৈরি হয়, তো সেটার ব্যাপারে আমরা বোর্ডের দৃষ্টি আকর্ষণ করব, বোর্ডের কাছে আমরা এই আবেদনটা আপনাদের পাঠাবো, যাতে পরবর্তীকালে সাঁওতালি মিডিয়ামেই অলচিকি হরফে যাতে কোশ্চেনটা হয়। সেটার ব্যাপারে বোর্ড নিশ্চয়ই চেষ্টা করবে পরবর্তীকালে। এবছরের শিক্ষাতে আগামী বছরে অসুবিধা হবে না, অলচিকিতেই হবে প্রশ্নপত্র। আশা করা যাচ্ছে। হ্যাঁ, আমরা বিষয়টা বোর্ডের দৃষ্টি আকর্ষণ করছি। প্রশ্নপত্র যেহেতু বোর্ড থেকে আসে, পরীক্ষাটা বোর্ড পরিচালনা করে, আমরা সহায়তাকারী হিসাবে আছি। ᱟᱨ ᱱᱚᱣᱟ ᱮᱴᱠᱮᱴᱚᱬᱮ ᱥᱚᱞᱦᱮ ᱵᱟᱵᱚᱫ ᱟᱭᱢᱟ ᱜᱚᱱᱚᱴᱷᱚᱱ ᱜᱮ ᱨᱟᱢᱜᱚᱲ ᱰᱤᱮᱞᱮᱰ ᱠᱚᱞᱮᱡᱽ ᱨᱤᱱ ᱯᱨᱤᱱᱥᱤᱯᱟᱞ ᱫᱟᱹᱵᱤ ᱥᱟᱠᱟᱢ ᱠᱚ ᱪᱟᱞᱟᱫᱮ ᱛᱟᱦᱮᱸ ᱠᱟᱱᱟ, ᱢᱮᱱᱠᱷᱟᱱ ᱮᱱᱛᱮ ᱨᱮᱦᱚᱸ ᱟᱸᱥ ᱜᱮ ᱮᱢ ᱟᱠᱟᱫ ᱠᱚᱣᱟ ᱩᱱᱠᱩ ᱯᱟᱹᱴᱷᱩᱣᱟᱹ ᱜᱤᱫᱽᱨᱟᱹ ᱠᱚᱣᱟᱜ ᱥᱟᱹᱨᱤᱭᱟᱜ ᱨᱮ ᱮᱴᱠᱮᱴᱚᱬᱮ ᱫᱚ ᱵᱟᱝ ᱥᱚᱞᱦᱮ ᱟᱠᱟᱱᱟ᱾ ᱚᱱᱟ ᱠᱷᱟᱹᱛᱤᱨ ᱜᱮ ᱯᱟᱹᱴᱷᱩᱣᱟᱹ ᱥᱟᱶᱛᱮ ᱜᱚᱱᱚᱴᱷᱚᱱ ᱠᱚ ᱫᱟᱹᱵᱤ ᱟᱠᱟᱫᱼᱟ ᱵᱟᱝᱢᱟ ᱚᱱᱟ ᱮᱴᱠᱮᱴᱚᱬᱮ ᱠᱚ ᱩᱥᱟᱹᱨᱟ ᱥᱟᱺᱦᱤᱡ ᱥᱚᱞᱦᱮ ᱵᱟᱵᱚᱫ ᱯᱟᱹᱲᱤ ᱞᱟᱦᱟ ᱦᱩᱭᱩᱜ ᱢᱟ ᱢᱮᱱᱛᱮ ᱠᱚ ᱞᱟᱹᱭ ᱟᱠᱟᱫᱼᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱠᱤᱪᱷᱩ ᱫᱤᱱ ᱢᱟᱲᱟᱝ ᱜᱮ ᱜᱟᱭᱟᱱ ᱛᱟᱹᱨᱩᱵ ᱥᱮᱢᱪᱚᱨᱚᱱ ᱢᱟᱱᱰᱤ ᱵᱚᱸᱜᱟ ᱛᱟᱞᱟᱭᱮᱱᱟᱭ᱾ ᱟᱨ ᱩᱱᱤ ᱩᱭᱦᱟᱹᱨ ᱠᱟᱛᱮ ᱜᱮ ᱳᱭᱮᱥᱴ ᱵᱮᱝᱜᱚᱞ ᱡᱷᱟᱲᱜᱨᱟᱢ ᱡᱮᱞᱟ ᱨᱮᱱᱟᱜ ᱡᱷᱟᱲᱜᱨᱟᱢ ᱥᱤᱫᱩ ᱠᱟᱹᱱᱦᱩ ᱢᱩᱴᱷᱟᱹᱱ ᱡᱟᱸᱜᱟ ᱡᱟᱯᱟᱜ ᱨᱮ ᱧᱩᱛᱩᱢᱟᱱ ᱜᱟᱭᱟᱱ ᱛᱟᱹᱨᱩᱵ ᱥᱮᱢᱪᱚᱨᱚᱱ ᱢᱟᱱᱰᱤᱣᱟᱜ ᱥᱚᱨᱚᱱ ᱥᱚᱵᱷᱟ ᱠᱚ ᱠᱚᱨᱟᱣ ᱠᱮᱫᱟ᱾ ᱢᱮᱱᱫᱚ ᱩᱱᱤ ᱠᱚ ᱧᱩᱢ ᱦᱟᱞᱟᱝ ᱠᱮᱫᱮᱭᱟ ᱟᱨᱴᱤᱥᱴ ᱮᱥᱳᱥᱤᱭᱮᱥᱚᱱ ᱨᱮᱱ ᱥᱚᱦᱮᱫ ᱠᱚ᱾ ᱚᱱᱟ ᱴᱷᱟᱶ ᱨᱮ ᱥᱮᱴᱮᱨ ᱠᱚ ᱛᱟᱦᱮᱸ ᱠᱟᱱᱟ ᱟᱨᱴᱤᱥᱴ ᱮᱥᱳᱥᱤᱭᱮᱥᱚᱱ ᱨᱮᱱ ᱯᱨᱮᱥᱤᱰᱮᱱᱴ ᱫᱷᱚᱱᱟᱨᱟᱢ ᱢᱩᱨᱢᱩ, ᱥᱤᱝᱜᱟᱨ ᱵᱩᱫᱽᱫᱷᱚᱫᱮᱵ ᱢᱟᱱᱰᱤ, ᱥᱩᱥᱟᱹᱨᱤᱭᱟᱹ ᱜᱩᱨᱩᱯᱚᱫᱚ ᱢᱩᱨᱢᱩ, ᱥᱚᱦᱮᱫ ᱥᱚᱧᱡᱚᱭ ᱥᱚᱨᱮᱱ ᱞᱮᱠᱟᱱ ᱟᱭᱢᱟ ᱥᱚᱢᱟᱡᱽ ᱥᱩᱥᱟᱹᱨᱤᱭᱟᱹ ᱜᱮ᱾ ᱱᱚᱰᱮ ᱫᱚ ᱟᱵᱚ ᱥᱟᱱᱟᱢ ᱠᱚᱜᱮ ᱵᱚᱱ ᱵᱟᱲᱟᱭᱟ, ᱢᱤᱫ ᱚᱠᱛᱚ ᱥᱟᱱᱛᱟᱲ ᱜᱟᱭᱟᱱ ᱢᱚᱦᱚᱞ ᱨᱤᱱᱤᱡ ᱧᱩᱢ ᱩᱨᱩᱢ ᱜᱟᱭᱟᱱ ᱯᱟᱹᱨᱩᱠᱷᱤᱭᱟᱹ, ᱡᱟᱦᱟᱸᱭ ᱫᱚ ᱜᱟᱭᱟᱱ ᱛᱟᱹᱨᱩᱵ ᱥᱟᱢᱪᱚᱨᱚᱱ ᱢᱟᱱᱰᱤ ᱜᱚᱢᱠᱮ ᱛᱟᱹᱠᱤᱱ ᱦᱚᱲᱢᱚ ᱞᱚᱦᱚᱡᱩᱨᱤ ᱠᱷᱟᱹᱛᱤᱨ ᱟᱭᱢᱟ ᱫᱤᱱ ᱜᱮ ᱪᱤᱠᱤᱛᱥᱟ ᱵᱮᱵᱚᱥᱛᱷᱟ ᱨᱮᱠᱤᱱ ᱛᱟᱦᱮᱸ ᱠᱟᱱᱟ᱾ ᱪᱟᱞᱟᱣᱮᱱ ᱤᱝᱨᱮᱡᱤ 26 ᱱᱚᱵᱷᱮᱢᱵᱚᱨ ᱦᱤᱞᱳᱜ ᱩᱱᱠᱤᱱᱟᱜ ᱡᱤᱣᱤ ᱵᱟᱹᱛᱤ ᱛᱟᱹᱠᱤᱱ ᱤᱬᱤᱡ ᱮᱱᱟ᱾ ᱟᱨ ᱩᱱᱠᱤᱱ ᱜᱮ ᱧᱩᱢ ᱦᱟᱞᱟᱝ ᱞᱟᱹᱜᱤᱫ ᱥᱮ ᱩᱱᱠᱤᱱ ᱧᱩᱛᱩᱢ ᱛᱮ ᱦᱚᱢᱚᱨ ᱦᱟᱞᱟᱝ ᱞᱟᱹᱜᱤᱫ ᱜᱮ ᱛᱮᱦᱮᱧ ᱫᱚ ᱱᱚᱰᱮ ᱩᱱᱠᱤᱱ ᱧᱩᱛᱩᱢ ᱛᱮ ᱥᱟᱱᱟᱢ ᱠᱚᱜᱮ ᱠᱟᱹᱴᱤᱡ ᱞᱮ ᱦᱚᱢᱚᱨ ᱦᱟᱞᱟᱝ ᱠᱮᱫ ᱠᱤᱱᱟ᱾ ᱟᱨ ᱩᱱᱠᱤᱱᱟᱜ ᱡᱤᱣᱤ ᱵᱟᱹᱛᱤ ᱥᱚᱨᱚᱜᱽ ᱥᱮᱨᱢᱟ ᱨᱮ ᱱᱟᱯᱟᱭ ᱛᱟᱦᱮᱱ ᱢᱟ, ᱱᱚᱣᱟ ᱜᱮ ᱵᱚᱸᱜᱟ ᱵᱩᱨᱩ ᱠᱚᱴᱷᱮᱱ ᱞᱮ ᱱᱮᱦᱚᱨ ᱠᱮᱫᱟ᱾ ᱱᱚᱣᱟ ᱩᱫᱽᱡᱳᱜᱽ ᱨᱮ ᱚᱠᱚᱭ ᱛᱟᱦᱮᱸ ᱞᱮᱱᱟ? ᱩᱫᱽᱡᱳᱜᱽ ᱫᱚ ᱡᱷᱟᱲᱜᱨᱟᱢ ᱡᱮᱞᱟ ᱟᱨᱴᱤᱥᱴ ᱮᱥᱳᱥᱤᱭᱮᱥᱚᱱ ᱟᱨ ᱡᱷᱟᱲᱜᱨᱟᱢ ᱱᱟᱜᱟᱨ ᱥᱤᱫᱩ ᱠᱟᱹᱱᱦᱩ ᱢᱩᱴᱷᱟᱹᱱ ᱠᱚᱢᱤᱴᱤ᱾ ᱜᱟᱭᱟᱱ ᱛᱟᱹᱨᱩᱵ ᱥᱮᱢᱪᱚᱨᱚᱱ ᱢᱟᱱᱰᱤ, ᱡᱟᱦᱟᱸᱭᱟᱜ ᱟᱹᱰᱤᱜᱟᱱ ᱮᱱᱮᱢ ᱢᱮᱱᱟᱜ ᱛᱟᱭᱟ ᱱᱚᱣᱟ ᱜᱟᱭᱟᱱ ᱨᱮ, ᱟᱹᱰᱤᱜᱟᱱ ᱮᱱᱮᱢ ᱛᱟᱦᱮᱸ ᱠᱟᱱ ᱛᱟᱭᱟ᱾ ᱩᱱᱤ ᱳᱭᱮᱥᱴ ᱵᱮᱝᱜᱚᱞ ᱡᱮᱞᱟ ᱨᱮᱱᱟᱜ ᱡᱷᱟᱲᱜᱨᱟᱢ ᱥᱤᱫᱩ ᱠᱟᱹᱱᱦᱩ ᱢᱩᱴᱷᱟᱹᱱ ᱡᱟᱸᱜᱟ ᱡᱟᱯᱟᱜ ᱨᱮ ᱩᱱᱤ ᱠᱚ ᱧᱩᱢ ᱦᱟᱞᱟᱝ ᱠᱮᱫᱮᱭᱟ᱾ ᱟᱨᱴᱤᱥᱴ ᱮᱥᱳᱥᱤᱭᱮᱥᱚᱱ ᱨᱮᱱ ᱥᱚᱦᱮᱫ ᱠᱚ ᱧᱩᱢ ᱦᱟᱞᱟᱝ ᱠᱮᱫᱮᱭᱟ᱾ ᱚᱱᱟ ᱴᱷᱟᱶ ᱨᱮ ᱥᱮᱴᱮᱨ ᱠᱚ ᱛᱟᱦᱮᱸ ᱠᱟᱱᱟ ᱯᱨᱮᱥᱤᱰᱮᱱᱴ ᱫᱷᱚᱱᱟᱨᱟᱢ ᱢᱩᱨᱢᱩ, ᱥᱤᱝᱜᱟᱨ ᱵᱩᱫᱽᱫᱷᱚᱫᱮᱵ ᱢᱟᱱᱰᱤ, ᱥᱩᱥᱟᱹᱨᱤᱭᱟᱹ ᱜᱩᱨᱩᱯᱚᱫᱚ ᱢᱩᱨᱢᱩ, ᱩᱱᱠᱩ ᱥᱟᱶᱛᱮ ᱟᱨᱦᱚᱸ ᱟᱭᱢᱟ ᱟᱹᱢᱟᱹᱞᱤᱭᱟᱹ ᱠᱚ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱡᱮᱞᱟ ᱵᱚᱦᱲᱟᱜᱚᱲᱟ ᱵᱞᱚᱠ ᱨᱮᱱᱟᱜ ᱯᱟᱛᱯᱩᱨ ᱟᱹᱫᱤᱵᱟᱹᱥᱤ ᱠᱟᱞᱟ ᱵᱷᱚᱵᱚᱱ ᱨᱮ ᱢᱩᱱᱰᱟᱨᱤ ᱥᱚᱢᱟᱡᱽ ᱥᱩᱥᱟᱹᱨᱤᱭᱟᱹ ᱥᱚᱢᱤᱛᱤᱣᱟᱜ ᱢᱤᱫ ᱢᱟᱦᱟ ᱨᱮᱱᱟᱜ ᱜᱟᱯᱟᱞᱢᱟᱨᱟᱣ ᱠᱚ ᱫᱚᱦᱚ ᱞᱮᱫᱟ, ᱡᱟᱦᱟᱸ ᱫᱚ ᱢᱟᱪᱮᱛ ᱠᱨᱤᱥᱱᱟ ᱢᱩᱱᱰᱟᱣᱟᱜ ᱫᱩ ᱫᱮᱞᱟᱛᱮ ᱚᱱᱟ ᱠᱟᱹᱢᱤ ᱦᱚᱨᱟ ᱦᱩᱭᱮᱱᱟ᱾ ᱥᱟᱛᱟᱢ ᱫᱚ ᱫᱟᱨᱟᱭ ᱠᱟᱱ 30 ᱱᱚᱵᱷᱮᱢᱵᱚᱨ ᱦᱤᱞᱳᱜ ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱡᱟᱠ ᱡᱚᱢᱚᱠ ᱥᱟᱞᱟᱜ ᱠᱚ ᱢᱟᱱᱟᱣ ᱵᱟᱛᱟᱣᱟ᱾ ᱚᱱᱟ ᱤᱫᱤ ᱠᱟᱛᱮ ᱜᱟᱯᱟᱞᱢᱟᱨᱟᱣ ᱠᱮᱫᱟ ᱠᱚ᱾ ᱥᱮᱴᱮᱨ ᱠᱚ ᱛᱟᱦᱮᱸ ᱠᱟᱱᱟ ᱢᱤᱰᱤᱭᱟ ᱤᱱᱪᱟᱨᱡᱽ ᱠᱨᱤᱥᱱᱟ ᱦᱟᱸᱥᱫᱟ, ᱯᱨᱮᱥᱤᱰᱮᱱᱴ ᱵᱚᱞᱨᱟᱢ ᱥᱤᱝ ᱢᱩᱱᱰᱟ, ᱵᱷᱟᱭᱤᱥ ᱯᱨᱮᱥᱤᱰᱮᱱᱴ ᱵᱩᱫᱷᱨᱟᱢ ᱥᱤᱝ, ᱥᱮᱠᱨᱮᱴᱟᱨᱤ ᱥᱚᱛᱭᱚᱵᱟᱱ ᱢᱩᱱᱰᱟ, ᱢᱟᱪᱮᱛ ᱨᱚᱢᱮᱥ ᱥᱤᱝ ᱢᱩᱱᱰᱟ ᱞᱮᱠᱟᱱ ᱟᱭᱢᱟ ᱥᱩᱥᱟᱹᱨᱤᱭᱟᱹ ᱠᱚ᱾ ᱟᱨ ᱱᱚᱣᱟ ᱵᱟᱵᱚᱛ ᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱟᱠᱟᱫᱮᱭᱟ ᱢᱩᱱᱰᱟᱨᱤ ᱥᱚᱢᱟᱡᱽ ᱥᱩᱥᱟᱹᱨᱤᱭᱟᱹ ᱥᱚᱢᱤᱛᱤ ᱨᱮᱱ ᱤᱱᱪᱟᱨᱡᱽ ᱠᱨᱤᱥᱱᱟ ᱢᱩᱱᱰᱟ ᱢᱮᱱᱟᱜ ᱟᱠᱟᱫᱮᱭᱟ᱾ ᱜᱚᱢᱠᱮ ᱡᱚᱦᱟᱨ᱾ ᱡᱟᱦᱟᱸ ᱞᱮᱠᱟ ᱟᱵᱚ ᱵᱚᱱ ᱵᱟᱲᱟᱭ ᱜᱮᱭᱟ ᱡᱮ ᱟᱯᱟ ᱵᱤᱨᱥᱟ ᱢᱩᱱᱰᱟᱣᱟᱜ ᱡᱟᱦᱟᱸ ᱡᱟᱱᱟᱢ ᱢᱟᱦᱟ ᱢᱮᱱᱟᱜᱼᱟ, ᱚᱱᱟ ᱫᱚ 15 ᱛᱟᱹᱨᱤᱠᱷ ᱢᱮᱱᱟᱜᱼᱟ ᱱᱚᱵᱷᱮᱢᱵᱚᱨ ᱪᱟᱸᱫᱳ ᱨᱮᱱᱟᱜ, ᱢᱮᱱᱠᱷᱟᱱ ᱱᱚᱣᱟ ᱟᱯᱮ ᱥᱚᱢᱟᱡᱽ ᱨᱮᱱ ᱡᱟᱦᱟᱸᱭ ᱢᱮᱱᱟᱜ ᱠᱚᱣᱟ, ᱥᱩᱥᱟᱹᱨᱤᱭᱟᱹ ᱥᱚᱢᱤᱛᱤ ᱢᱮᱱᱟᱜ ᱯᱮᱭᱟ, ᱩᱱᱠᱩ 30 ᱛᱟᱹᱨᱤᱠᱷ ᱠᱚ ᱢᱟᱱᱟᱣ ᱮᱫᱟ ᱱᱚᱣᱟ ᱨᱮᱱᱟᱜ, ᱢᱮᱱᱠᱷᱟᱱ ᱱᱚᱣᱟ ᱨᱮᱱᱟᱜ ᱚᱡᱮ ᱫᱚ ᱪᱮᱫ ᱠᱟᱱᱟ ᱜᱚᱢᱠᱮ? ᱥᱟᱱᱟᱢ ᱠᱷᱚᱱᱟᱜ ᱯᱩᱭᱞᱩ ᱛᱚ ᱟᱹᱞᱤᱧ ᱡᱟᱦᱟᱸ ᱴᱤᱵᱷᱤ ᱨᱮ ᱯᱨᱚᱥᱛᱩᱛᱤ ᱮᱢ ᱦᱩᱭᱩᱜ ᱠᱟᱱ ᱫᱚ, ᱡᱚᱛᱚ ᱠᱚ ᱡᱚᱦᱟᱨ᱾ ᱟᱵᱚ ᱵᱟᱲᱟᱭ ᱜᱮᱭᱟᱵᱚ, ᱫᱷᱟᱹᱨᱛᱤ ᱟᱵᱟ ᱵᱷᱚᱜᱚᱵᱟᱱ ᱵᱤᱨᱥᱟ ᱢᱩᱱᱰᱟ ᱦᱟᱜ ᱡᱟᱱᱟᱢ ᱢᱟᱦᱟ ᱫᱚ 15 ᱱᱚᱵᱷᱮᱢᱵᱚᱨ 1975᱾ ᱦᱮᱸ, ᱮᱠᱟᱞ ᱚᱱᱟ ᱛᱮᱜᱮ᱾ ᱡᱟᱱᱟᱢ ᱛᱤᱛᱷᱤ ᱜᱮ ᱢᱟᱱᱟᱜᱼᱟ, ᱠᱤᱱᱛᱩ ᱟᱞᱮ ᱢᱩᱱᱰᱟᱨᱤ ᱥᱚᱢᱟᱡᱽ ᱥᱩᱥᱟᱹᱨ ᱥᱚᱢᱤᱛᱤ ᱯᱟᱦᱴᱟ ᱠᱷᱚᱱᱟᱜ ᱦᱚᱸ ᱚᱱᱟ ᱰᱮᱴ ᱨᱮᱜᱮ ᱵᱚᱸᱜᱟ ᱵᱩᱨᱩ ᱟᱨ ᱢᱚᱞᱞᱟᱨᱯᱚᱱ ᱠᱟᱨᱡᱚᱠᱨᱚᱢ ᱦᱟᱞᱠᱟ ᱯᱷᱩᱞᱠᱟᱹ ᱫᱚ ᱦᱩᱭ ᱠᱟᱱᱟ, ᱠᱤᱱᱛᱩ ᱟᱞᱮ ᱟᱱᱩᱥᱴᱷᱟᱱᱤᱠ ᱵᱷᱟᱵᱽᱛᱮ ᱠᱚᱨᱟᱣ ᱵᱟᱠᱷᱨᱟ ᱱᱟᱜ ᱱᱚᱣᱟ ᱫᱚ 30 ᱱᱚᱵᱷᱮᱢᱵᱚᱨ ᱫᱚᱦᱚ ᱟᱠᱟᱱᱟ᱾ ᱚᱱᱠᱟ ᱫᱚ ᱵᱤᱨᱥᱟ ᱡᱚᱭᱚᱱᱛᱤ 15 ᱱᱚᱵᱷᱮᱢᱵᱚᱨ ᱠᱷᱚᱱᱟᱜ 30 ᱱᱚᱵᱷᱮᱢᱵᱚᱨ ᱫᱷᱟᱹᱨᱤᱡ ᱠᱚ ᱢᱟᱱᱟᱣ ᱵᱟᱲᱟᱭ ᱜᱮᱭᱟ᱾ ᱮᱠᱪᱩᱭᱮᱞᱤ ᱠᱟᱛᱷᱟ ᱫᱚ ᱟᱞᱮ ᱤᱱᱟᱹ ᱦᱤᱞᱳᱜ ᱵᱚᱸᱜᱟ ᱵᱩᱨᱩ ᱟᱨ ᱛᱟᱨᱯᱚᱨᱮ ᱟᱱᱩᱥᱴᱷᱟᱱᱤᱠ ᱵᱷᱟᱵᱽᱛᱮ ᱵᱤᱡᱤ ᱰᱮᱴ ᱦᱤᱥᱟᱹᱵ ᱛᱮ 15 ᱛᱟᱹᱨᱤᱠᱷ, ᱡᱟᱦᱟᱸ ᱛᱮ ᱠᱤ ᱜᱚᱢᱠᱮ ᱠᱚ ᱵᱟᱝ ᱠᱚ ᱥᱮᱴᱮᱨ ᱫᱟᱲᱮᱭᱟᱜᱼᱟ, ᱟᱞᱮ ᱱᱮᱣᱛᱟ ᱯᱮᱲᱟ ᱠᱚ, ᱚᱱᱟ ᱤᱫᱤ ᱠᱟᱛᱮ ᱟᱞᱮ ᱫᱚ 30 ᱛᱟᱹᱨᱤᱠᱷ ᱞᱮ ᱠᱚᱨᱟᱣ ᱮᱫᱟ᱾ ᱦᱮᱸ, ᱮᱠᱟᱞ ᱜᱮ ᱜᱚᱢᱠᱮ᱾ ᱱᱚᱣᱟ ᱡᱟᱱᱟᱢ ᱢᱟᱦᱟ ᱯᱟᱞᱟᱣ ᱞᱟᱹᱜᱤᱫ ᱮᱱᱠᱷᱟᱱ ᱟᱨ ᱪᱮᱫ ᱪᱮᱫ ᱠᱟᱹᱢᱤ ᱦᱚᱨᱟ ᱠᱚᱯᱮ ᱥᱟᱯᱲᱟᱣ ᱮᱫᱟ ᱜᱚᱢᱠᱮ? ᱡᱟᱱᱟᱢ ᱢᱟᱦᱟ ᱯᱟᱞᱟᱣ ᱞᱟᱹᱜᱤᱫ ᱛᱮ ᱚᱱᱠᱟ ᱫᱚ ᱥᱮᱛᱟᱜ 8 ᱵᱟᱡᱮ ᱯᱨᱚᱵᱷᱟᱛ ᱯᱷᱮᱨᱤ, ᱡᱷᱟᱱᱰᱟ ᱩᱛᱛᱳᱞᱚᱱ ᱟᱨ ᱯᱩᱡᱟ ᱚᱨᱪᱚᱱᱟ, 10 ᱵᱟᱡᱮ ᱠᱷᱚᱱᱟᱜ ᱱᱟᱱᱟ ᱦᱩᱱᱟᱹᱨ ᱠᱷᱮᱞᱠᱩᱫ ᱯᱨᱚᱛᱤᱡᱳᱜᱤᱛᱟ, ᱟᱨ ᱥᱟᱶᱛᱮ ᱛᱟᱨᱟᱥᱤᱧ 2 ᱵᱟᱡᱮ ᱠᱷᱚᱱᱟᱜ ᱚᱱᱠᱟ ᱫᱚ ᱱᱟᱜ ᱢᱩᱱᱰᱟᱨᱤ ᱚᱨᱠᱮᱥᱴᱨᱟ ᱫᱷᱟᱢᱟᱠᱟ ᱫᱚᱦᱚ ᱟᱠᱟᱱᱟ᱾ ᱚᱱᱟ ᱨᱮᱱ ᱟᱨᱴᱤᱥᱴ ᱫᱚ ᱮᱞᱵᱟᱢ ᱟᱨᱴᱤᱥᱴ ᱡᱟᱦᱟᱸᱭ ᱚᱨᱡᱩᱱ ᱟᱨ ᱜᱳᱣᱨᱤ ᱩᱲᱤᱥᱥᱟ ᱠᱷᱚᱱᱟᱜ ᱠᱤᱱ ᱦᱮᱡ ᱥᱮᱴᱮᱨᱚᱜ ᱠᱟᱱᱟ᱾ ᱟᱨ ᱤᱱᱟᱹ ᱛᱟᱭᱚᱢ ᱚᱱᱠᱟ ᱫᱚ ᱥᱤᱸᱜᱟᱹᱲ 4 ᱵᱟᱡᱮ ᱠᱷᱚᱱᱟᱜ ᱵᱤᱥᱟᱞ ᱡᱚᱱᱚᱥᱚᱵᱷᱟ, ᱚᱱᱟᱨᱮ ᱱᱟᱦᱟᱜ ᱢᱟᱨᱟᱝ ᱯᱮᱲᱟ ᱞᱮᱠᱟᱛᱮ ᱠᱤᱱ ᱛᱟᱦᱮᱱᱟ ᱢᱟᱹᱱᱟᱱ ᱠᱮᱱᱫᱨᱤᱭᱚ ᱢᱚᱱᱛᱨᱤ ᱥᱨᱤ ᱚᱨᱡᱩᱱ ᱢᱩᱱᱰᱟᱡᱤ ᱜᱚᱢᱠᱮ ᱛᱟᱹᱠᱤᱱ, ᱟᱨ ᱵᱤᱥᱤᱥᱴᱚ ᱯᱮᱲᱟ ᱞᱮᱠᱟᱛᱮ ᱠᱤᱱ ᱛᱟᱦᱮᱱᱟ ᱟᱹᱠᱤᱱᱤᱡ ᱮᱨᱟ ᱥᱨᱤᱢᱚᱛᱤ ᱢᱤᱨᱟ ᱢᱩᱱᱰᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱞᱮᱠᱟ ᱵᱚᱱ ᱵᱟᱲᱟᱭ ᱠᱮᱫᱟ, ᱢᱩᱱᱰᱟᱨᱤ ᱥᱚᱢᱟᱡᱽ ᱥᱩᱥᱟᱹᱨᱤᱭᱟᱹ ᱥᱚᱢᱤᱛᱤ 30 ᱛᱟᱹᱨᱤᱠᱷ ᱱᱚᱵᱷᱮᱢᱵᱚᱨ ᱪᱟᱸᱫᱳ ᱨᱮᱱᱟᱜ 30 ᱛᱟᱹᱨᱤᱠᱷ ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ ᱠᱚ ᱯᱟᱞᱟᱣ ᱟᱠᱚ᱾ ᱧᱮᱞᱟᱵᱚᱱ ᱟᱨᱚ ᱵᱟᱹᱲᱛᱤ ᱠᱷᱚᱵᱚᱨ ᱠᱚ᱾ ᱩᱲᱤᱥᱥᱟ ᱯᱚᱱᱚᱛ ᱨᱮ ᱛᱮᱦᱮᱧ 165 ᱠᱤᱞᱳᱢᱤᱴᱟᱨ ᱛᱟᱲᱟᱢ ᱛᱟᱲᱟᱢ ᱛᱮ ᱢᱟᱪᱮᱫ ᱠᱚᱣᱟᱜ ᱦᱩᱞᱥᱟᱹᱭ ᱥᱮᱴᱮᱨ ᱟᱠᱟᱱᱟ ᱢᱚᱭᱩᱨᱵᱷᱚᱸᱡᱽ ᱠᱷᱚᱱ ᱵᱟᱞᱟᱥᱚᱨ ᱵᱚᱱᱚᱛ ᱫᱷᱟᱹᱵᱤᱡ᱾ ᱱᱩᱠᱩᱣᱟᱜ ᱡᱟᱦᱟᱸ ᱫᱟᱹᱵᱤ ᱠᱟᱱᱟ, ᱱᱤᱛ ᱦᱚᱸ ᱵᱟᱝ ᱠᱚ ᱢᱮᱫ ᱞᱩᱛᱩᱨ ᱠᱟᱫᱟ ᱡᱟᱦᱟᱸᱭ ᱢᱮᱱᱟᱜ ᱠᱚᱣᱟ ᱩᱲᱤᱥᱥᱟ ᱥᱚᱨᱠᱟᱨ᱾ ᱡᱚᱦᱟᱨ, ᱤᱧ ᱱᱤᱛ ᱢᱤᱱᱟᱹᱧᱟ ᱵᱟᱞᱮᱥᱚᱨ, ᱡᱟᱦᱟᱸ ᱫᱚ ᱩᱲᱤᱥᱥᱟ ᱯᱚᱱᱚᱛ ᱵᱟᱞᱮᱥᱚᱨ ᱦᱚᱱᱚᱛ ᱱᱤᱲᱚᱜᱤᱨᱤ ᱵᱚᱱᱚᱛ ᱨᱮᱱᱟᱜ ᱱᱤᱲᱚᱜᱤᱨᱤ ᱨᱮ, ᱡᱟᱦᱟᱸ ᱫᱚ ᱛᱮᱦᱮᱧ ᱩᱥᱟᱹᱫ ᱛᱟᱲᱟᱢ ᱠᱚ ᱛᱟᱲᱟᱢ ᱟᱠᱟᱫ 100 ᱜᱚᱴᱟᱝ ᱥᱟᱱᱛᱟᱲᱤ ᱢᱟᱪᱮᱫ ᱯᱩᱠᱷᱩᱨᱤᱭᱟᱹ ᱠᱷᱚᱱᱟᱜ ᱵᱷᱩᱵᱽᱱᱮᱥᱚᱨ ᱱᱚᱵᱤᱱ ᱱᱤᱵᱟᱥ ᱛᱮ᱾ ᱛᱮᱦᱮᱧ ᱩᱱᱠᱩᱣᱟᱜ ᱦᱚᱠ ᱟᱨ ᱟᱹᱭᱫᱟᱹᱨᱤ ᱥᱚᱨᱠᱟᱨ ᱵᱟᱭ ᱮᱢ ᱟᱠᱟᱫ ᱠᱚᱣᱟ᱾ ᱛᱮᱦᱮᱧ ᱢᱤᱫᱴᱤᱡ ᱰᱤᱥᱴ ᱯᱟᱨᱚᱢ ᱠᱟᱛᱮ ᱛᱮᱦᱮᱧ ᱮᱴᱟᱜ ᱰᱤᱥᱴ ᱠᱚ ᱥᱮᱴᱮᱨ ᱮᱱᱟ, ᱡᱟᱦᱟᱸ ᱫᱚ ᱢᱚᱭᱩᱨᱵᱷᱚᱸᱡᱽ ᱰᱤᱥᱴ ᱯᱟᱨᱚᱢ ᱠᱟᱛᱮ ᱵᱟᱞᱮᱥᱚᱨ ᱰᱤᱥᱴ ᱠᱚ ᱥᱮᱴᱮᱨ ᱟᱠᱟᱱᱟ᱾ ᱮᱱᱛᱮ ᱨᱮᱦᱚᱸ ᱥᱚᱨᱠᱟᱨ ᱱᱩᱠᱩᱣᱟᱜ ᱫᱟᱹᱵᱤ ᱵᱟᱭ ᱮᱢ ᱟᱠᱟᱫ ᱠᱚᱣᱟ᱾ ᱫᱮᱞᱟᱝ ᱛᱚᱵᱮ ᱩᱱᱠᱩ ᱠᱚᱣᱟᱜ, ᱦᱚᱲ ᱠᱚᱣᱟᱜ ᱠᱟᱛᱷᱟ ᱵᱚᱱ ᱦᱟᱛᱟᱣᱟ, ᱥᱟᱶᱛᱮ ᱱᱩᱠᱩ ᱡᱟᱦᱟᱸ ᱞᱮᱠᱟ ᱱᱩᱠᱩ ᱵᱟᱞᱮᱥᱚᱨ ᱰᱤᱥᱴᱨᱤᱠᱴ ᱨᱮᱱ ᱡᱟᱦᱟᱸ ᱛᱤᱱᱟᱹᱜ ᱱᱩᱠᱩ ᱠᱟᱹᱢᱤᱭᱟᱹ ᱠᱚ ᱢᱮᱱᱟᱜ ᱠᱚᱣᱟ, ᱡᱟᱦᱟᱸ ᱜᱟᱶᱛᱟ ᱠᱚ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱵᱚᱱ ᱦᱟᱛᱟᱣᱟ᱾ ᱡᱚᱛᱚ ᱨᱚᱠᱚᱢ ᱥᱩᱵᱤᱫᱷᱟ ᱥᱩᱡᱳᱜᱽ ᱛᱟᱦᱮᱱ ᱡᱚᱠᱷᱮᱡ ᱫᱚ, ᱡᱚᱛᱚ ᱨᱚᱠᱚᱢ ᱥᱩᱵᱤᱫᱷᱟ ᱥᱩᱡᱳᱜᱽ ᱛᱟᱦᱮᱱ ᱵᱟᱠᱷᱨᱟ ᱫᱚ, ᱠᱤᱱᱛᱩ ᱟᱵᱚᱨᱮᱱ ᱟᱹᱫᱤᱵᱟᱹᱥᱤ ᱚᱠᱚᱭ ᱚᱞ ᱪᱤᱠᱤ ᱨᱮᱠᱚ ᱛᱟᱦᱮᱸ ᱞᱮᱱᱟ ᱢᱟᱪᱮᱫ ᱠᱚ, ᱩᱱᱠᱩ ᱵᱟᱠᱷᱨᱟ ᱫᱚ ᱠᱳᱱᱳᱥᱤ ᱥᱩᱵᱤᱫᱷᱟ ᱥᱩᱡᱳᱜᱽ ᱵᱟᱭ ᱮᱢ ᱞᱮᱜᱼᱟ᱾ ᱪᱮᱫ ᱵᱤᱱ ᱞᱟᱹᱭᱟ, ᱥᱚᱨᱠᱟᱨ ᱪᱮᱫ ᱵᱤᱱ ᱞᱟᱹᱭᱟ? ᱚᱱᱟ ᱞᱟᱹᱜᱤᱫ ᱛᱮ ᱟᱹᱞᱤᱧᱟᱜ ᱫᱚ ᱥᱚᱨᱠᱟᱨ ᱠᱤ ᱟᱵᱚ ᱠᱚᱨᱮᱱ ᱡᱟᱦᱟᱸᱭ ᱠᱚ ᱪᱟᱞᱟᱣ ᱠᱟᱱᱟ, ᱮᱢᱮᱞᱮ ᱠᱚ, ᱮᱢᱯᱤ ᱠᱚ, ᱩᱱᱠᱩ ᱦᱚᱸ ᱵᱤᱫᱷᱟᱱ ᱥᱚᱵᱷᱟ ᱨᱮ, ᱞᱳᱠ ᱥᱚᱵᱷᱟ ᱨᱮᱠᱚ ᱱᱚᱣᱟ ᱠᱚ ᱥᱚᱲᱚᱠ ᱩᱛᱛᱳᱞᱚᱱ ᱢᱟ ᱡᱮ ᱟᱵᱚ ᱵᱟᱠᱷᱨᱟ ᱚᱠᱟ ᱞᱮᱠᱟ ᱮᱴᱟᱜ ᱥᱠᱩᱞ ᱨᱮᱱ ᱮᱴᱟᱜ ᱢᱟᱥᱴᱟᱨ ᱠᱚ ᱡᱟᱦᱟᱸ ᱥᱩᱵᱤᱫᱷᱟ ᱥᱩᱡᱳᱜᱽ ᱢᱮᱱᱟᱜᱼᱟ, ᱚᱱᱟ ᱠᱚ ᱟᱵᱚ ᱠᱚᱨᱮᱱ ᱦᱚᱲ ᱠᱚᱠᱚ ᱧᱟᱢ ᱫᱟᱲᱮᱭᱟᱜ ᱢᱟ᱾ ᱟᱵᱚᱨᱮᱱ ᱚᱞ ᱪᱤᱠᱤ ᱵᱟᱠᱷᱨᱟ ᱛᱮᱦᱚᱸ ᱤᱱᱟᱹᱝ ᱨᱮᱱᱟᱜ ᱚᱫᱷᱤᱠᱟᱨ ᱛᱟᱦᱮᱱ ᱫᱚᱨᱠᱟᱨ᱾ ᱤᱱᱟᱹᱜᱮ ᱟᱹᱞᱤᱧ ᱫᱚ ᱥᱚᱨᱠᱟᱨ ᱞᱤᱧ ᱚᱱᱩᱨᱳᱫᱷ ᱠᱟᱱᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱠᱤᱱ ᱞᱟᱹᱭᱮᱫ ᱛᱟᱦᱮᱸᱫ, ᱡᱟᱦᱟᱸ ᱞᱮᱠᱟ ᱱᱩᱠᱤᱱ ᱦᱟᱸᱜ ᱠᱤᱱ ᱞᱟᱹᱭᱮᱫ ᱛᱟᱦᱮᱸᱫ, ᱢᱟᱱᱮ ᱥᱚᱨᱠᱟᱨ ᱠᱚ ᱚᱱᱩᱨᱳᱫᱷ ᱠᱟᱱᱟ ᱵᱟᱨᱚᱢᱵᱟᱨ, ᱚᱱᱩᱨᱳᱫᱷ ᱵᱟᱫ ᱥᱚᱛᱛᱮ ᱨᱮᱦᱚᱸ ᱛᱮᱦᱮᱧ ᱥᱚᱨᱠᱟᱨ ᱱᱩᱠᱩᱣᱟᱜ ᱡᱟᱦᱟᱸ ᱛᱤᱱᱟᱹᱜ ᱦᱚᱠ ᱟᱨ ᱟᱹᱭᱫᱟᱹᱨᱤ ᱵᱟᱭ ᱧᱟᱢ ᱫᱟᱲᱮ ᱠᱟᱜᱼᱟ᱾ ᱡᱟᱦᱟᱸ ᱞᱮᱠᱟ ᱱᱚᱣᱟ ᱵᱷᱤᱡᱩᱣᱟᱞ ᱱᱚᱣᱟ ᱯᱟᱦᱴᱟ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱱᱩᱠᱩ ᱥᱟᱹᱜᱩᱱ ᱫᱟᱨᱟᱢ, ᱢᱟᱱᱮ ᱵᱟᱞᱮᱥᱚᱨ ᱰᱤᱥᱴᱨᱤᱠᱴ ᱠᱚ ᱥᱮᱴᱮᱨ ᱛᱟᱦᱮᱸᱫ, ᱡᱟᱦᱟᱸ ᱞᱮᱠᱟ ᱠᱚ ᱥᱟᱹᱜᱩᱱ ᱫᱟᱨᱟᱢᱮᱫ ᱠᱚ ᱛᱟᱦᱮᱸᱫ, ᱡᱟᱦᱟᱸ ᱞᱮᱠᱟ ᱱᱩᱠᱩ ᱢᱟᱪᱮᱫ 100 ᱜᱚᱴᱟᱝ ᱥᱟᱱᱛᱟᱲᱤ ᱢᱟᱪᱮᱫ ᱛᱮᱦᱮᱧ ᱛᱟᱲᱟᱢ ᱛᱟᱲᱟᱢ ᱛᱮ ᱱᱚᱵᱤᱱ ᱱᱤᱵᱟᱥ ᱫᱟᱱᱟ ᱩᱥᱟᱹᱫ ᱛᱟᱲᱟᱢ ᱠᱚ ᱛᱟᱲᱟᱢ ᱟᱠᱟᱫᱼᱟ᱾ ᱛᱮᱦᱮᱧ ᱠᱚ ᱦᱩᱭᱱᱟ 15 ᱫᱤᱱ ᱠᱚ ᱦᱩᱭᱱᱟ, ᱢᱟᱱᱮ 15 ᱫᱤᱱ ᱠᱚ ᱦᱩᱭᱱᱟ᱾ ᱚᱱᱠᱟᱜᱮ ᱱᱚᱰᱮ ᱟᱵᱚ ᱥᱟᱞᱟᱜ ᱱᱚᱰᱮ ᱢᱮᱱᱟᱜ ᱠᱤᱱᱟ ᱱᱚᱰᱮᱱᱟᱜ ᱱᱚᱣᱟ ᱢᱟᱪᱮᱫ ᱜᱟᱶᱛᱟ ᱨᱮᱱ ᱚᱠᱚᱭ ᱱᱟᱦᱟᱜ ᱢᱩᱬᱩᱫ ᱦᱚᱲ ᱩᱱᱠᱤᱱ ᱢᱮᱱᱟᱜ᱾ ᱜᱚᱢᱠᱮ, ᱪᱮᱫ ᱵᱤᱱ ᱞᱟᱹᱭᱟ, ᱛᱮᱦᱮᱧ ᱵᱟᱞᱮᱥᱚᱨ ᱠᱷᱚᱱᱟᱜ ᱱᱚᱰᱮ ᱵᱤᱱ ᱥᱮᱴᱮᱨ ᱮᱱᱟ, ᱚᱱᱟ ᱢᱚᱭᱩᱨᱵᱷᱚᱸᱡᱽ ᱠᱷᱚᱱ ᱱᱚᱰᱮ ᱵᱤᱱ ᱥᱮᱴᱮᱨ ᱮᱱᱟ? ᱟᱫᱚ ᱱᱚᱜᱼᱚᱭ ᱱᱟᱦᱟᱜ ᱛᱮᱦᱮᱧ 15 ᱫᱤᱱ ᱞᱮ ᱛᱟᱲᱟᱢ ᱠᱮᱜᱼᱟ᱾ ᱡᱟᱦᱳ, 15 ᱫᱤᱱ ᱛᱟᱲᱟᱢ ᱯᱚᱨᱮ ᱢᱚᱭᱩᱨᱵᱷᱚᱸᱡᱽ ᱫᱚ ᱱᱟᱦᱟᱜ ᱞᱮ ᱯᱩᱨᱟᱹᱣ ᱠᱮᱫ ᱛᱮ ᱛᱮᱦᱮᱧ ᱫᱚ ᱵᱟᱞᱮᱥᱚᱨ ᱞᱮ ᱥᱮᱴᱮᱨ ᱟᱠᱟᱱᱟ᱾ ᱟᱫᱚ ᱡᱟᱦᱳ, ᱵᱟᱞᱮᱥᱚᱨ ᱥᱮᱴᱮᱨ ᱠᱟᱛᱮ ᱟᱹᱰᱤ ᱱᱟᱯᱟᱭ ᱱᱟᱦᱟᱜ ᱱᱩᱠᱩ ᱱᱤᱲᱚᱜᱤᱨᱤ, ᱦᱳᱭ, ᱱᱤᱲᱚᱜᱤᱨᱤ ᱵᱨᱟᱧᱪ ᱟᱥᱮᱠᱟ ᱨᱤᱱ ᱟᱨ ᱪᱮᱫ ᱥᱟᱨᱱᱟ ᱥᱮᱢᱞᱮᱫ, ᱱᱤᱲᱚᱜᱤᱨᱤ ᱥᱟᱨᱱᱟ ᱥᱮᱢᱞᱮᱫ ᱨᱤᱱ ᱠᱟᱹᱢᱤᱭᱟᱹ ᱠᱩᱢᱩᱴ ᱠᱚ ᱟᱹᱰᱤ ᱱᱟᱯᱟᱭ ᱛᱮᱦᱮᱧ ᱠᱚ ᱟᱛᱟᱝ ᱫᱟᱨᱟᱢ ᱠᱮᱫ ᱞᱮᱭᱟ᱾ ᱟᱨ ᱱᱚᱜᱼᱚᱭ ᱱᱟᱦᱟᱜ ᱟᱹᱰᱤ ᱨᱟᱹᱥᱠᱟᱹ ᱠᱚ ᱫᱟᱨᱟᱢ ᱤᱫᱤᱭᱮᱫ ᱞᱮᱭᱟ᱾ ᱞᱟᱹᱭᱟ ᱜᱚᱢᱠᱮ, ᱛᱮᱦᱮᱧ ᱫᱷᱟᱹᱵᱤᱡ ᱛᱮ ᱟᱯᱮᱭᱟᱜ ᱦᱚᱠ ᱟᱨ ᱟᱹᱭᱫᱟᱹᱨ ᱵᱟᱭ ᱮᱢᱟᱜ ᱯᱮᱭᱟ ᱥᱚᱨᱠᱟᱨ, ᱪᱮᱫ ᱵᱤᱱ ᱞᱟᱹᱭᱟ? ᱥᱚᱨᱠᱟᱨ ᱫᱚ, ᱥᱚᱨᱠᱟᱨ ᱢᱟ ᱱᱟᱦᱟᱜ ᱛᱟᱭᱚᱢ ᱤᱧ ᱞᱟᱹᱭᱟᱭᱟ᱾ ᱯᱨᱚᱛᱷᱚᱢ ᱫᱚ ᱟᱵᱚᱨᱤᱱ ᱵᱷᱚᱸᱡᱽ ᱨᱤᱱ ᱟᱨ ᱵᱟᱝ ᱟᱹᱫᱤᱵᱟᱹᱥᱤ ᱱᱮᱛᱟ ᱠᱚᱜᱮ ᱱᱚᱣᱟᱧ ᱢᱮᱛᱟ ᱠᱚᱣᱟ ᱡᱮ ᱟᱯᱮ ᱫᱚ ᱚᱠᱟ ᱦᱤᱥᱟᱹᱵ ᱛᱮᱯᱮ ᱜᱚᱴᱟ ᱯᱮᱸᱰᱮᱞ ᱯᱮ ᱵᱷᱟᱥᱚᱱ ᱟᱹᱪᱩᱨᱮᱜᱼᱟ? ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱠᱟ ᱠᱷᱟᱹᱛᱤᱨ ᱱᱚᱣᱟ ᱠᱚ ᱨᱚᱲᱮᱜᱼᱟ? ᱫᱤᱥᱚᱢ ᱦᱚᱲ ᱛᱮᱦᱮᱧ ᱩᱱᱠᱩ ᱱᱚᱣᱟ ᱜᱮᱠᱚ ᱠᱩᱞᱤ ᱠᱚᱢᱟ ᱡᱮ ᱟᱯᱮ ᱪᱮᱫ ᱠᱷᱟᱹᱛᱤᱨ ᱱᱚᱣᱟ ᱫᱚᱯᱮ ᱨᱚᱲ ᱠᱟᱱᱟ? ᱟᱨ ᱪᱮᱫ ᱠᱷᱟᱹᱛᱤᱨ ᱛᱮᱦᱮᱧ 15 ᱵᱚᱨᱥᱚ ᱦᱩᱭᱮᱱᱟ ᱱᱩᱠᱩ ᱚᱞ ᱪᱤᱠᱤ ᱢᱟᱪᱮᱫ ᱠᱚ ᱟᱠᱚ ᱛᱮᱦᱮᱧ ᱵᱟᱠᱚ ᱨᱤᱦᱤᱴ ᱫᱟᱲᱮ ᱟᱠᱟᱣᱫᱟ? ᱮᱱᱠᱷᱟᱱ ᱟᱯᱮᱭᱟᱜ ᱫᱚ ᱨᱚᱲ ᱟᱨ ᱠᱟᱹᱢᱤ ᱫᱚ ᱛᱤᱱᱟᱹᱜ ᱛᱚᱯᱷᱟᱛ ᱛᱟᱦᱮᱱ ᱠᱟᱱᱟ? ᱯᱮᱸᱰᱮᱞ ᱨᱮ ᱠᱷᱟᱹᱞᱤ ᱨᱚᱲ ᱞᱮᱠᱷᱟᱱ ᱫᱚ ᱵᱟᱝ ᱦᱩᱭᱩᱜᱼᱟ᱾ ᱟᱞᱮ ᱱᱚᱣᱟ ᱜᱮ ᱫᱤᱥᱚᱢ ᱦᱚᱲ ᱵᱚᱱ ᱠᱩᱞᱤ ᱠᱚᱣᱟ ᱡᱮ ᱫᱤᱥᱚᱢ ᱦᱚᱲ ᱠᱚ ᱢᱮᱱ ᱢᱟ ᱱᱮᱛᱟ ᱠᱚᱴᱷᱮᱱ ᱡᱮ ᱟᱯᱮ ᱫᱚ ᱠᱷᱟᱹᱞᱤ ᱟᱞᱮ ᱮᱲᱮ ᱜᱮᱯᱮ ᱠᱟᱹᱢᱤ ᱠᱟᱱᱟ, ᱟᱫᱚ ᱱᱤᱛᱚᱜ ᱫᱚ ᱵᱟᱞᱮ ᱟᱸᱡᱚᱢᱟ ᱟᱯᱮᱭᱟᱜ ᱨᱚᱲ ᱫᱚ ᱟᱨ ᱟᱯᱮ ᱫᱚ ᱵᱟᱞᱮ ᱯᱟᱸᱡᱟ ᱯᱮᱭᱟ᱾ ᱟᱹᱰᱤ ᱟᱭᱢᱟ ᱥᱟᱨᱦᱟᱣ ᱜᱚᱢᱠᱮ, ᱡᱟᱦᱟᱸ ᱞᱮᱠᱟ ᱱᱩᱠᱤᱱ ᱜᱚᱢᱠᱮ ᱡᱟᱦᱟᱸ ᱞᱮᱠᱟ ᱠᱤᱱ ᱞᱟᱹᱭᱮᱫ ᱛᱟᱦᱮᱸᱫ, ᱛᱚ ᱢᱟᱱᱮ ᱥᱴᱮᱡᱽ ᱨᱮᱜᱮ ᱡᱟᱦᱟᱸ ᱛᱤᱱᱟᱹᱜ ᱱᱮᱛᱟ ᱢᱚᱱᱛᱨᱤ ᱠᱚ ᱢᱮᱱᱟᱜ ᱠᱚᱣᱟ ᱠᱚ ᱵᱷᱟᱥᱚᱬᱟ, ᱢᱮᱱᱠᱷᱟᱱ ᱱᱚᱝᱠᱟ ᱡᱟᱦᱟᱸ ᱛᱤᱱᱟᱹᱜ ᱱᱩᱠᱩ ᱛᱮᱦᱮᱧ 15 ᱫᱤᱱ ᱠᱚ ᱦᱩᱭᱱᱟ, ᱱᱩᱠᱩ ᱠᱚ ᱛᱮᱦᱮᱧ ᱛᱟᱲᱟᱢ ᱛᱟᱲᱟᱢ ᱛᱮᱠᱚ ᱥᱮᱴᱮᱨ ᱮᱱᱟ, ᱢᱮᱱᱠᱷᱟᱱ 34 ᱫᱤᱱ ᱰᱤᱯᱤ ᱚᱯᱷᱤᱥ ᱵᱟᱨᱤᱯᱚᱫᱟ ᱨᱮᱠᱚ ᱫᱷᱟᱨᱱᱟ ᱠᱚ ᱫᱩᱲᱩᱵ ᱞᱮᱱ ᱛᱟᱦᱮᱸᱫ᱾ ᱫᱷᱟᱨᱱᱟ ᱫᱩᱲᱩᱵ ᱠᱟᱛᱮ ᱚᱸᱰᱮ ᱦᱚᱸ ᱱᱩᱠᱩᱣᱟᱜ ᱥᱚᱨᱠᱟᱨ ᱫᱟᱹᱵᱤ ᱵᱟᱭ ᱯᱩᱨᱚᱱ ᱞᱮᱫ ᱠᱚᱣᱟ᱾ ᱛᱮᱦᱮᱧ ᱩᱥᱟᱹᱫ ᱛᱟᱲᱟᱢ ᱠᱚ ᱛᱟᱲᱟᱢ ᱠᱟᱜᱼᱟ ᱱᱚᱵᱤᱱ ᱱᱤᱵᱟᱥ᱾ ᱛᱮᱦᱮᱧ ᱛᱮ ᱱᱚᱰᱮ ᱱᱩᱠᱩ ᱛᱟᱲᱟᱢ ᱛᱮᱠᱚ ᱥᱮᱴᱮᱨ ᱠᱮᱜᱼᱟ᱾ ᱛᱮᱦᱮᱧ ᱡᱟᱦᱟᱸ ᱞᱮᱠᱟ ᱯᱩᱠᱷᱩᱨᱤᱭᱟᱹ ᱠᱷᱚᱱ ᱱᱚᱰᱮᱱᱟᱜ ᱡᱟᱦᱟᱸ ᱞᱮᱠᱟ ᱵᱷᱤᱡᱩᱣᱟᱞ ᱱᱚᱰᱮ ᱵᱚᱱ ᱧᱮᱞ ᱫᱟᱲᱮᱭᱟᱜ ᱠᱟᱱ ᱛᱟᱦᱮᱸᱫ, ᱛᱮᱦᱮᱧ ᱛᱮ ᱱᱚᱰᱮ ᱠᱚ ᱥᱮᱴᱮᱨ ᱟᱠᱟᱱᱟ 165 ᱠᱤᱞᱳᱢᱤᱴᱟᱨ ᱠᱚ ᱥᱮᱴᱮᱨ ᱟᱠᱟᱱᱟ᱾ ᱚᱱᱠᱟ ᱱᱚᱰᱮ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱵᱚᱱ ᱠᱩᱞᱤ ᱠᱤᱱᱟ᱾ ᱜᱚᱢᱠᱮ, ᱟᱹᱵᱤᱱᱟᱜ ᱩᱯᱨᱩᱢ ᱠᱮᱢᱮᱨᱟ ᱨᱮᱵᱤᱱ ᱞᱟᱹᱭᱟ? ᱟᱹᱞᱤᱧ ᱫᱚ ᱢᱟᱱ ᱵᱩᱫᱷᱨᱟᱢ ᱢᱟᱹᱡᱷᱤ, ᱵᱟᱞᱮᱥᱚᱨ ᱡᱤᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱞᱟ ᱯᱟᱨᱜᱟᱱᱟ᱾ ᱪᱮᱫ ᱵᱤᱱ ᱞᱟᱹᱭᱟ, ᱥᱚᱨᱠᱟᱨ ᱛᱮᱦᱮᱧ ᱱᱩᱠᱩ ᱵᱟᱭ ᱨᱮᱜᱩᱞᱟᱨ ᱠᱟᱜ ᱠᱚᱣᱟ ᱥᱮ ᱫᱚᱨᱢᱟ ᱵᱟᱭ ᱵᱟᱲᱦᱟᱣ ᱛᱟᱠᱚᱣᱟ, ᱥᱮ ᱥᱚᱨᱠᱟᱨ ᱚᱞ ᱪᱤᱠᱤ ᱜᱮ ᱟᱹᱲᱤᱥᱟᱜ ᱠᱟᱱᱟ, ᱢᱮᱱᱠᱷᱟᱱ ᱥᱴᱮᱡᱽ ᱠᱚᱨᱮ ᱟᱹᱰᱤ ᱡᱳᱨᱮ ᱵᱷᱟᱥᱚᱱᱮᱫ? ᱢᱟᱱᱮ ᱪᱮᱫ ᱮᱢ ᱞᱟᱹᱭᱟ, ᱞᱟᱹᱭ ᱢᱟ, ᱢᱟᱱᱮ ᱢᱚᱪᱟ ᱨᱮᱱᱟᱜ ᱨᱚᱲ ᱚᱠᱟ ᱟᱲᱟᱝ ᱛᱮ ᱞᱟᱹᱭ ᱠᱟᱛᱮ ᱡᱮ ᱛᱮᱦᱮᱧ ᱱᱩᱠᱩ ᱢᱟᱱᱮ ᱞᱟᱹᱭ ᱵᱩᱴᱟᱹ ᱠᱚ ᱦᱩᱭᱩᱜᱼᱟ, ᱚᱱᱟᱜᱮ ᱢᱟᱱᱮ ᱟᱲᱟᱝ ᱦᱚᱸ ᱵᱟᱝ ᱩᱰᱩᱠᱚᱜ ᱠᱟᱱᱟ᱾ ᱛᱚ ᱱᱚᱣᱟ ᱞᱟᱹᱭᱚᱜᱼᱟ, ᱛᱮᱦᱮᱧ ᱠᱤ ᱞᱟᱡᱟᱣ ᱠᱚ ᱵᱩᱡᱷᱟᱹᱣᱟ ᱠᱚᱢ ᱥᱮ ᱠᱚᱢ? ᱛᱮᱦᱮᱧ ᱵᱷᱟᱨᱚᱛ ᱵᱚᱨᱥᱚ ᱨᱮ ᱟᱹᱫᱤᱵᱟᱹᱥᱤ ᱠᱚ ᱢᱩᱞ ᱱᱤᱵᱟᱥᱤ ᱠᱟᱱᱟ ᱠᱚ, ᱴᱟᱲᱟ ᱛᱚᱞ ᱠᱟᱱᱟ ᱠᱚ, ᱩᱱᱠᱩᱣᱟᱜ ᱢᱤᱫᱴᱟᱝ ᱚᱞ ᱪᱤᱠᱤ ᱟᱠᱚ ᱪᱤᱠᱤ ᱩᱰᱩᱠ ᱠᱟᱛᱮ ᱛᱮᱦᱮᱧ ᱚᱞ ᱪᱤᱠᱤ 100 ᱥᱮᱨᱢᱟ ᱦᱩᱭᱩᱜ ᱠᱟᱱᱟ᱾ ᱛᱚ ᱡᱩᱫᱤ ᱩᱱᱠᱩ ᱢᱟᱥᱴᱟᱨ ᱠᱚ ᱟᱡ ᱮ ᱮᱢᱟᱫ ᱠᱚᱣᱟ ᱪᱟᱹᱠᱨᱤ, ᱡᱮ ᱟᱵᱚᱣᱟᱜ ᱡᱟᱹᱛᱤ ᱨᱮᱱᱟᱜ, ᱥᱟᱶᱛᱟ ᱨᱮᱱᱟᱜ ᱪᱤᱠᱤᱛᱮ ᱛᱮᱦᱮᱧ ᱟᱵᱚᱣᱟᱜ ᱞᱟᱭᱼᱞᱟᱠᱪᱟᱨ ᱥᱮᱪᱮᱫ ᱯᱟᱥᱱᱟᱜᱼᱟ, ᱟᱫᱚ ᱥᱩᱫᱷᱩ ᱢᱟᱱᱮ ᱩᱱᱠᱩ ᱜᱩᱛᱤ ᱠᱚᱲᱟ ᱠᱷᱚᱱ ᱦᱚᱸ ᱦᱤᱱ, ᱡᱮᱢᱚᱱ ᱛᱮᱦᱮᱧ 15 ᱵᱚᱨᱥᱚ ᱦᱩᱭᱩᱜ ᱠᱟᱱᱟ, ᱟᱠᱚᱣᱟᱜ ᱪᱮᱫ ᱦᱚᱸ ᱵᱟᱭ ᱵᱩᱡᱷᱟᱹᱣ ᱠᱟᱜᱼᱟ᱾ ᱪᱮᱫ ᱵᱤᱱ ᱞᱟᱹᱭᱟ, ᱱᱚᱝᱠᱟ ᱫᱚ ᱵᱤᱡᱮᱰᱤ, ᱱᱚᱣᱟ ᱩᱲᱤᱥᱥᱟ ᱢᱟ ᱵᱤᱡᱮᱰᱤ ᱥᱚᱨᱠᱟᱨᱟᱜ ᱠᱟᱱᱟ, ᱪᱮᱫ ᱵᱤᱱ ᱞᱟᱹᱭᱟ? ᱟᱫᱚ ᱵᱤᱡᱮᱰᱤ ᱥᱚᱨᱠᱟᱨ ᱱᱚᱣᱟᱧ ᱢᱮᱛᱟᱭᱟ ᱡᱮ ᱛᱮᱦᱮᱧ ᱟᱡ ᱢᱟᱱᱮ ᱱᱩᱠᱩ ᱟᱹᱫᱤᱵᱟᱹᱥᱤ ᱠᱚᱫᱚ ᱪᱮᱫ ᱞᱮᱠᱟᱭ ᱢᱚᱱᱮᱭᱮᱫ ᱠᱚᱣᱟ ᱟᱨ ᱪᱮᱫ ᱞᱮᱠᱟᱭ ᱫᱚᱦᱚ ᱠᱚ ᱞᱟᱹᱜᱤᱫ, ᱤᱧ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱣᱟ ᱜᱤᱧ ᱞᱟᱹᱭᱟ, ᱛᱮᱦᱮᱧ ᱦᱤᱡᱩᱜ ᱠᱟᱱ ᱩᱱᱤ ᱫᱚ ᱱᱚᱝᱠᱟᱱ ᱥᱚᱢᱚᱭ ᱨᱮ ᱱᱚᱝᱠᱟᱱᱟᱜ ᱩᱭᱦᱟᱹᱨ ᱟᱵᱚ ᱴᱷᱮᱱ ᱦᱤᱡᱩᱜ ᱫᱚᱨᱠᱟᱨᱚᱜ ᱠᱟᱱᱟ᱾ ᱛᱮᱦᱮᱧ ᱟᱵᱚᱣᱟᱜ ᱡᱟᱹᱛᱤ ᱨᱮᱱᱟᱜ ᱚᱞ ᱪᱤᱠᱤ ᱵᱟᱠᱷᱨᱟ ᱡᱟᱦᱟᱸ ᱛᱤᱱᱟᱹᱜ ᱟᱵᱚᱨᱮᱱ ᱢᱟᱪᱮᱫ ᱠᱚ आदिवासीଙ୍କୁ ବେଟି ପଢ଼ାଇବା ସରକାର ବନ୍ଦ କର। ବନ୍ଦ କର, ବନ୍ଦ କର। ଆଦିବାସୀଙ୍କୁ ବେଟି ପଢ଼ାଇବା ସରକାର ବନ୍ଦ କର। ବନ୍ଦ କର, ବନ୍ଦ କର। ଆଦିବାସୀଙ୍କୁ ବେଟି ପଢ଼ାଇବା ସରକାର ଆଉ ସହିବ ନାହିଁ। ସହିବ ନାହିଁ, ସହିବ ନାହିଁ। ଆସ ବାବୁ ବତାਵਾ। ᱦᱚᱸ, ᱴᱷᱤᱠ ᱜᱮᱭᱟ᱾ ᱨᱩᱭ ᱯᱮ ᱥᱮ᱾ ᱛᱟᱠᱚ ᱦᱚᱸᱠᱚ ᱛᱟᱲᱟᱢ ᱠᱟᱜᱼᱟ, ᱫᱤᱫᱤ ᱛᱟᱠᱚᱣᱟᱜ ᱠᱟᱛᱷᱟ ᱦᱚᱸ ᱠᱤᱪᱷᱩ ᱵᱚᱱ ᱦᱟᱛᱟᱣᱟ᱾ ᱫᱤᱫᱤ, ᱢᱟᱥᱮ ᱟᱹᱵᱤᱱᱟᱜ ᱠᱮᱢᱮᱨᱟ ᱥᱟᱢᱱᱟ ᱨᱮ ᱩᱯᱨᱩᱢ ᱵᱤᱱ ᱞᱟᱹᱭᱟ᱾ ᱤᱧᱟᱹᱜ ᱧᱩᱛᱩᱢ ᱥᱩᱠᱢᱚᱛᱤ ᱴᱩᱰᱩ᱾ ᱪᱮᱫ ᱵᱤᱱ ᱢᱮᱛᱟᱭᱟ ᱛᱮᱦᱮᱧ ᱥᱚᱨᱠᱟᱨ, ᱛᱮᱦᱮᱧ ᱦᱟᱸᱜ ᱯᱮ ᱛᱟᱲᱟᱢᱮᱫᱼᱟ, ᱚᱱᱟ ᱱᱚᱵᱤᱱ ᱱᱤᱵᱟᱥ ᱛᱮ ᱛᱮᱦᱮᱧ ᱯᱮ ᱛᱟᱲᱟᱢ ᱟᱠᱟᱫᱼᱟ, ᱢᱟᱱᱮ ᱛᱮᱦᱮᱧ 15 ᱫᱤᱱ ᱦᱩᱭᱱᱟ᱾ ᱪᱮᱫ ᱵᱤᱱ ᱢᱮᱛᱟᱭᱟ? ᱥᱚᱨᱠᱟᱨ ᱞᱤᱧ ᱢᱮᱛᱟᱭᱟ, ᱟᱞᱮ ᱢᱟ ᱩᱱᱟᱹᱜ ᱫᱤᱱ ᱠᱚᱢ ᱠᱩᱲᱟᱹᱭ ᱛᱮ ᱠᱟᱹᱢᱤ ᱢᱟᱭ ᱠᱟᱹᱢᱤ ᱦᱚᱪᱚ ᱠᱮᱫ ᱞᱮᱭᱟ, ᱟᱨ ᱠᱩᱲᱟᱹᱭ ᱢᱟ ᱟᱹᱰᱤ ᱠᱚᱢ ᱜᱮ ᱮᱢᱟᱜ ᱞᱮᱭᱟᱭ᱾ ᱟᱫᱚ ᱥᱚᱨᱠᱟᱨᱤᱧ ᱢᱮᱛᱟᱭᱟ, ᱟᱞᱮᱭᱟᱜ ᱢᱟ ᱛᱟᱞᱮ ᱚᱠᱛᱚ ᱢᱟᱢ ᱯᱚᱞᱚᱢ ᱦᱚᱪᱚ ᱟᱠᱟᱫ ᱜᱮᱭᱟ, ᱟᱞᱮ ᱦᱚᱸ ᱮᱴᱟᱜ ᱪᱟᱹᱠᱨᱤ ᱞᱮ ᱪᱟᱹᱠᱨᱤ ᱫᱟᱲᱮᱭᱟᱜ ᱜᱮᱭᱟ ᱦᱩᱱᱟᱹᱝ᱾ ᱛᱮᱦᱮᱧ ᱱᱚᱣᱟ ᱯᱳᱥᱴ ᱚᱰᱚᱠ ᱠᱟᱛᱮ ᱟᱞᱮ ᱛᱮᱦᱮᱧ ᱱᱚᱣᱟ ᱨᱮ ᱥᱟᱢᱵᱟᱣ ᱠᱟᱛᱮ ᱮᱴᱟᱜ ᱪᱟᱹᱠᱨᱤ ᱦᱚᱸ ᱵᱟᱞᱮ ᱧᱮᱞ ᱫᱟᱲᱮ ᱟᱠᱟᱣᱱᱟ᱾ ᱚᱱᱟᱛᱮ ᱥᱚᱨᱠᱟᱨᱤᱧ ᱢᱮᱛᱟᱭᱟ, ᱟᱞᱮᱭᱟᱜ ᱡᱟᱦᱟᱸ ᱱᱚᱣᱟᱢ ᱮᱢ ᱟᱠᱟᱫ ᱞᱮ, ᱱᱚᱣᱟ ᱛᱟᱢ ᱫᱚ ᱤᱫᱤ ᱨᱩᱣᱟᱹᱲ ᱠᱟᱜ ᱢᱮ, ᱟᱨ ᱟᱞᱮ ᱫᱚ ᱟᱞᱮᱭᱟᱜ ᱦᱚᱨ ᱞᱮ ᱧᱮᱞ ᱡᱚᱝᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱩᱠᱤᱱ ᱢᱮᱰᱟᱢ ᱛᱟᱹᱠᱤᱱ ᱡᱟᱦᱟᱸ ᱞᱮᱠᱟ ᱢᱮᱫ ᱠᱷᱚᱱᱟᱜ ᱢᱮᱫ ᱫᱟᱜ ᱦᱚᱸ ᱡᱚᱨᱚᱜ ᱠᱟᱱ ᱛᱟᱦᱮᱸᱫ ᱛᱟᱠᱚ, ᱱᱩᱠᱩ ᱡᱟᱦᱟᱸ ᱛᱤᱱᱟᱹᱜ ᱛᱮᱦᱮᱧ ᱛᱟᱲᱟᱢ ᱛᱟᱲᱟᱢ ᱛᱮ 15 ᱫᱤᱱ ᱦᱩᱭᱱᱟ, ᱛᱮᱦᱮᱧ ᱱᱟᱦᱟᱜ 165 ᱠᱤᱞᱳᱢᱤᱴᱟᱨ ᱛᱮᱦᱮᱧ ᱠᱚ ᱛᱟᱲᱟᱢ ᱥᱮᱴᱮᱨ ᱠᱮᱫ ᱜᱮᱭᱟ᱾ ᱢᱮᱱᱠᱷᱟᱱ ᱢᱚᱭᱩᱨᱵᱷᱚᱸᱡᱽ ᱰᱤᱥᱴᱤᱠ ᱠᱷᱚᱱᱟᱜ ᱵᱟᱞᱮᱥᱚᱨ ᱰᱤᱥᱴᱤᱠ ᱠᱚ ᱵᱚᱞᱚᱭᱮᱱᱟ, ᱢᱮᱱᱠᱷᱟᱱ ᱱᱩᱠᱩᱣᱟᱜ ᱩᱥᱟᱹᱫ ᱛᱟᱲᱟᱢ ᱱᱟᱦᱟᱜ ᱛᱮᱦᱮᱧ ᱵᱟᱭ ᱜᱮᱞᱮ ᱵᱤᱞᱤ ᱟᱠᱟᱱ ᱛᱟᱠᱚᱣᱟ᱾ ᱢᱮᱱᱠᱷᱟᱱ ᱱᱩᱠᱩ ᱵᱟᱝ ᱜᱮᱞᱮ ᱵᱤᱞᱤ ᱞᱮᱱᱟ, ᱢᱮᱱᱠᱷᱟᱱ ᱱᱩᱠᱩᱣᱟᱜ ᱡᱟᱦᱟᱸ ᱞᱮᱠᱟ ᱱᱩᱠᱩ ᱴᱷᱮᱱ ᱠᱷᱚᱱᱟᱜ ᱠᱟᱛᱷᱟ ᱠᱷᱚᱱᱟᱜ ᱵᱟᱲᱟᱭᱚᱜ ᱠᱟᱱ ᱛᱟᱦᱮᱸᱫ, ᱢᱮᱱᱠᱷᱟᱱ ᱡᱩᱫᱤ ᱱᱩᱠᱩᱣᱟᱜ ᱩᱥᱟᱹᱫ ᱛᱟᱲᱟᱢ ᱛᱮ ᱵᱟᱭ ᱜᱮᱞᱮ ᱵᱤᱞᱤᱜᱼᱟ, ᱢᱮᱱᱠᱷᱟᱱ ᱦᱤᱡᱩᱜ ᱠᱟᱱ 2000 ᱤᱞᱮᱠᱥᱚᱱ ᱛᱮ ᱡᱟᱦᱟᱸᱭ ᱵᱤᱡᱮᱰᱤ ᱥᱚᱨᱠᱟᱨ ᱠᱚ, ᱩᱱᱠᱩ ᱟᱹᱰᱤ ᱡᱚᱵᱚᱨ ᱥᱟᱺᱦᱤᱡ ᱛᱮᱠᱚ ᱫᱚᱢᱚᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱢᱟ ᱛᱚᱵᱮ ᱤᱧ ᱜᱮ ᱥᱩᱵᱨᱚᱛ ᱠᱩᱢᱟᱨ ᱢᱩᱨᱢᱩ, ᱱᱚᱣᱟ ᱵᱟᱞᱮᱥᱚᱨ ᱠᱷᱚᱱᱟᱜ ᱴᱨᱟᱭᱤᱵᱽ ᱴᱤᱵᱷᱤ᱾ ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ ᱱᱩᱠᱩ ᱯᱮᱨᱟ ᱢᱟᱪᱮᱫ ᱠᱚ ᱡᱟᱦᱟᱸᱭ ᱢᱮᱱᱟᱜ ᱠᱚᱣᱟ, ᱱᱩᱠᱩᱣᱟᱜ ᱡᱟᱦᱟᱸ ᱫᱟᱹᱵᱤ ᱛᱟᱦᱮᱸ ᱠᱟᱱᱟ 3200 ᱴᱟᱠᱟ ᱱᱩᱠᱩᱣᱟᱜ ᱥᱮᱞᱟᱨᱤ, ᱢᱮᱱᱫᱚ ᱚᱱᱟ ᱡᱟᱛᱮ ᱠᱚ ᱵᱟᱹᱲᱛᱤ ᱢᱟ, ᱱᱚᱣᱟ ᱢᱤᱫᱴᱟᱝ ᱫᱟᱹᱵᱤ᱾ ᱟᱨ ᱢᱤᱫᱴᱟᱝ ᱫᱟᱹᱵᱤ ᱛᱟᱦᱮᱸ ᱠᱟᱱ ᱛᱟᱠᱚᱣᱟ ᱱᱩᱠᱩ ᱯᱮᱨᱟ ᱴᱤᱪᱟᱨ ᱡᱟᱦᱟᱸᱭ ᱢᱮᱱᱟᱜ ᱠᱚᱣᱟ ᱱᱩᱠᱩ ᱨᱮᱜᱩᱞᱟᱨ ᱠᱚᱢᱟ ᱠᱚ᱾ ᱢᱮᱱᱠᱷᱟᱱ ᱱᱤᱛ ᱫᱷᱟᱹᱵᱤᱡ ᱛᱮ ᱩᱰᱤᱥᱟ ᱯᱚᱱᱚᱛ ᱥᱚᱨᱠᱟᱨ ᱡᱟᱦᱟᱸᱭ ᱢᱮᱱᱟᱜ ᱠᱚᱣᱟ ᱱᱤᱛ ᱫᱷᱟᱹᱵᱤᱡ ᱛᱮ ᱵᱟᱝ ᱠᱚ ᱢᱮᱫ ᱞᱩᱛᱩᱨ ᱠᱟᱣᱫᱟ ᱠᱚ᱾ ᱱᱤᱛ ᱦᱚᱸ ᱱᱩᱠᱩᱣᱟᱜ ᱡᱟᱦᱟᱸ ᱨᱮᱞᱤ ᱢᱮᱱᱟᱜ ᱟᱠᱟᱫᱟ ᱱᱚᱣᱟ ᱛᱚᱸᱜᱮ ᱨᱮᱜᱮ ᱢᱮᱱᱟᱜ ᱠᱚᱣᱟ᱾ ᱱᱤᱛᱚᱜ ᱦᱚᱸ ᱧᱮᱞ ᱨᱮᱱᱟᱜ ᱢᱮᱱᱟᱜ ᱟᱠᱟᱫᱟ ᱡᱮ ᱪᱮᱫ ᱦᱩᱭᱩᱜᱼᱟ ᱢᱩᱪᱟᱹᱫ ᱫᱷᱟᱹᱵᱤᱡ ᱛᱮ᱾ ᱛᱮᱦᱮᱧ ᱫᱚ ᱱᱚᱰᱮ ᱜᱤᱧ ᱢᱩᱪᱟᱹᱫᱟ᱾ ᱟᱨᱚ ᱮᱴᱟᱜ ᱠᱷᱚᱵᱚᱨ ᱠᱚ ᱧᱮᱞ ᱞᱟᱹᱜᱤᱫ ᱧᱮᱞ ᱞᱟᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾